ᱨᱚᱡᱚ ᱡᱟᱦᱟᱸ ᱦᱩᱭᱩᱜ ᱠᱟᱱᱟ, ᱨᱚᱡᱚ ᱢᱮᱱᱫᱚ ᱟᱞᱮ ᱩᱲᱤᱥᱥᱟ ᱨᱮᱫᱚ ᱠᱩᱲᱤ ᱠᱚᱣᱟᱜ ᱪᱟᱸᱫᱚ ᱨᱮᱭᱟᱜ ᱠᱟᱛᱷᱟ ᱠᱟᱱᱟ᱾ ᱱᱚᱣᱟ ᱨᱮᱭᱟᱜ ᱡᱟᱦᱟᱸ ᱛᱤᱱᱟᱹᱜ ᱟᱹᱞᱤᱧ ᱨᱤᱥᱟᱨᱪ ᱞᱤᱧ ᱯᱟᱱᱛᱮ ᱟᱠᱟᱫᱼᱟ, ᱪᱟᱸᱫᱚ ᱨᱮᱭᱟᱜ ᱠᱟᱛᱷᱟ ᱠᱟᱱᱟ᱾ ᱠᱩᱲᱤ ᱠᱚ ᱚᱱᱟ ᱪᱟᱸᱫᱚ ᱡᱚᱦᱚᱜ ᱥᱮᱫᱟᱭ ᱪᱮ ᱨᱟᱡᱟ ᱠᱚ ᱟᱠᱚᱨᱮᱱ ᱨᱟᱹᱱᱤ ᱠᱚᱠᱚ ᱚᱱᱟ ᱪᱟᱸᱫᱚ ᱨᱮᱭᱟᱜ ᱧᱟᱢ ᱞᱮᱫ ᱠᱚ ᱠᱷᱟᱹᱛᱤᱨ ᱛᱮ ᱩᱱᱠᱩ ᱫᱚ ᱱᱚᱣᱟ ᱰᱷᱤᱞᱣᱟᱹᱝ ᱪᱮᱛᱟᱱ ᱨᱮᱠᱚ ᱫᱚᱦᱚ ᱞᱮᱫ ᱠᱚᱣᱟ᱾ ᱚᱡᱳᱜᱽᱜᱚ ᱥᱚᱱᱛᱟᱱ ᱠᱟᱱᱟ ᱠᱚ ᱱᱩᱠᱩ ᱫᱚ, ᱚᱡᱳᱜᱽᱜᱚ ᱦᱚᱯᱚᱱ ᱠᱟᱱᱟ ᱠᱚ ᱱᱩᱠᱩ᱾ ᱟᱫᱚ ᱪᱮᱫ ᱦᱚᱸ ᱡᱳᱜᱽᱜᱚ ᱵᱟᱹᱱᱩᱜ ᱟᱹᱱᱤᱡ᱾ ᱪᱤᱠᱟᱹᱛᱮ ᱛᱮᱦᱮᱧ ᱫᱷᱟᱹᱨᱤᱡ ᱵᱟᱢ ᱪᱮᱫ ᱞᱟᱜᱼᱟ ᱡᱮ ᱫᱷᱚᱨᱚᱢ ᱚᱠᱟᱨᱮ ᱢᱮᱱᱟᱜᱼᱟ? ᱟᱫᱚ ᱱᱚᱝᱠᱟᱱᱟᱜ ᱠᱟᱛᱷᱟ ᱜᱮ ᱛᱮᱦᱮᱧ ᱡᱟᱦᱟᱸ ᱞᱮᱠᱟ ᱮᱴᱟᱜ ᱫᱷᱚᱨᱚᱢ ᱛᱮᱵᱚᱱ ᱜᱟᱥᱮᱨ ᱟᱠᱟᱱ ᱛᱮ᱾ ᱡᱚᱦᱟᱨ, SMG live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱛᱮᱦᱮᱧ ᱵᱚᱱ ᱠᱟᱛᱷᱟᱜᱼᱟ ᱨᱚᱡᱚ ᱯᱚᱨᱚᱵᱽ ᱤᱫᱤ ᱠᱟᱛᱮ, ᱡᱟᱦᱟᱸ ᱫᱚ ᱦᱟᱸᱜ ᱱᱚᱣᱟ ᱡᱟᱹᱥᱛᱤ ᱠᱟᱭᱛᱮ ᱡᱟᱹᱥᱛᱤ ᱵᱚᱱ ᱧᱮᱞᱟ ᱩᱲᱤᱥᱥᱟ ᱥᱮᱱ ᱨᱮ ᱱᱚᱣᱟ ᱨᱚᱡᱚ ᱡᱟᱹᱥᱛᱤ ᱠᱚ ᱯᱚᱨᱚᱵᱚᱜᱼᱟ ᱠᱚ, ᱥᱮ ᱨᱚᱡᱚ ᱠᱚ ᱢᱟᱱᱟᱣᱟ ᱠᱚ᱾ ᱢᱮᱱᱠᱷᱟᱱ ᱱᱚᱣᱟ ᱡᱟᱦᱟᱸ ᱞᱮᱠᱟ ᱵᱚᱱ ᱵᱟᱲᱟᱭ ᱠᱟᱫᱟ, ᱱᱚᱣᱟ ᱞᱟᱦᱟ ᱛᱮᱦᱚᱸ ᱵᱚᱱ ᱱᱚᱣᱟ ᱤᱫᱤ ᱠᱟᱛᱮ ᱵᱚᱱ ᱜᱟᱞᱢᱟᱨᱟᱣ ᱟᱠᱟᱫᱟ᱾ ᱱᱚᱣᱟ ᱨᱚᱡᱚ ᱡᱟᱦᱟᱸ ᱯᱚᱨᱚᱵᱽ ᱠᱟᱱᱟ, ᱱᱚᱣᱟ ᱫᱚ ᱥᱟᱱᱛᱟᱲ ᱠᱚᱣᱟᱜ ᱫᱚ ᱵᱟᱝ ᱠᱟᱱᱟ᱾ ᱮᱱᱛᱮ ᱨᱮᱦᱚᱸ ᱥᱟᱱᱛᱟᱲ ᱠᱚ ᱫᱚᱢᱮ ᱡᱟᱹᱥᱛᱤ ᱠᱚ ᱢᱟᱱᱟᱣ ᱜᱮᱭᱟ᱾ ᱚᱱᱟ ᱥᱟᱶᱛᱮ ᱢᱤᱫ ᱵᱟᱨ ᱥᱟᱱᱛᱟᱲ ᱠᱚ ᱠᱚᱢᱮᱱᱴ ᱮᱫᱟ ᱠᱚ ᱡᱮ ᱨᱚᱡᱚ ᱯᱚᱨᱚᱵᱽ ᱫᱚ ᱥᱟᱱᱛᱟᱲ ᱠᱚᱣᱟᱜ ᱠᱟᱱᱟ, ᱥᱮ ᱥᱟᱱᱛᱟᱲ ᱠᱚ ᱴᱷᱮᱱ ᱠᱷᱚᱱᱟᱜ ᱜᱮ ᱪᱷᱟᱹᱛᱤᱠ ᱴᱷᱮᱱ ᱪᱟᱞᱟᱣ ᱟᱠᱟᱱᱟ, ᱱᱚᱜᱼᱚᱭ ᱱᱚᱝᱠᱟᱱᱟᱜ ᱠᱚᱢᱮᱱᱴ ᱦᱚᱸ ᱦᱤᱡᱩᱜ ᱠᱟᱱᱟ᱾ ᱱᱚᱣᱟ ᱠᱚ ᱤᱫᱤ ᱠᱟᱛᱮ ᱦᱚᱸ ᱵᱤᱥᱛᱟᱨ ᱛᱮᱵᱚᱱ ᱠᱟᱛᱷᱟᱜᱼᱟ᱾ ᱚᱱᱟ ᱥᱟᱶᱛᱮ ᱥᱟᱹᱨᱤᱜᱮ ᱨᱚᱡᱚ ᱢᱟ ᱵᱟᱝ ᱠᱟᱱᱟ᱾ ᱛᱮᱦᱮᱧ ᱡᱟᱦᱟᱸᱭ ᱠᱚ ᱦᱟᱸᱜ ᱠᱚ ᱢᱟᱱᱟᱣ ᱮᱫᱟ ᱠᱚ, ᱮᱱᱠᱷᱟᱱ ᱢᱟᱱᱟᱣ ᱞᱮᱠᱷᱟᱱ ᱚᱠᱟ ᱞᱮᱠᱟᱱᱟᱜ ᱥᱤᱪᱩᱭᱮᱥᱚᱱ ᱦᱤᱡᱩᱜ ᱠᱟᱱᱟ, ᱟᱨ ᱱᱚᱣᱟ ᱠᱚ ᱤᱫᱤ ᱠᱟᱛᱮ ᱛᱮᱦᱮᱧ ᱟᱨᱦᱚᱸ ᱢᱤᱫ ᱫᱷᱟᱣ ᱛᱮᱵᱚᱱ ᱜᱟᱞᱢᱟᱨᱟᱣ ᱞᱟᱹᱜᱤᱫ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫ ᱠᱤᱱᱟ ᱵᱷᱚᱵᱮᱱᱫᱚᱨ ᱜᱚᱝᱠᱮ, ᱚᱱᱟ ᱥᱟᱶᱛᱮ ᱱᱤᱞᱚᱢᱚᱱᱤ ᱜᱚᱝᱠᱮ ᱛᱟᱹᱠᱤᱱ ᱩᱲᱤᱥᱥᱟ ᱠᱷᱚᱱᱟᱜ ᱡᱚᱯᱲᱟᱣ ᱨᱮ ᱢᱮᱱᱟᱜ ᱠᱤᱱᱟ᱾ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ᱾ ᱡᱚᱦᱟᱨ, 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 ᱡᱚᱦᱟᱨ᱾ ᱦᱤᱡᱩᱜ ᱟᱹᱧ ᱮᱛᱚᱦᱚᱵ ᱨᱮ ᱵᱷᱚᱵᱮᱱᱫᱚᱨ ᱜᱚᱝᱠᱮ ᱴᱷᱮᱱ᱾ ᱵᱷᱚᱵᱮᱱᱫᱚᱨ ᱜᱚᱝᱠᱮ, ᱱᱚᱜᱼᱚᱭ ᱡᱟᱦᱟᱸ ᱞᱮᱠᱟ ᱥᱩᱨ ᱫᱤᱱ ᱨᱮᱜᱮ ᱨᱚᱡᱚ ᱯᱚᱨᱚᱵᱽ ᱦᱤᱡᱩᱜ ᱠᱟᱱᱟ ᱦᱟᱸᱜ, ᱡᱟᱦᱟᱸ ᱫᱚ ᱥᱟᱱᱛᱟᱲ ᱠᱚᱣᱟᱜ ᱢᱟ ᱮᱠᱟᱞ ᱵᱟᱝ ᱠᱟᱱᱟ, ᱮᱱᱛᱮ ᱨᱮᱦᱚᱸ ᱯᱨᱳᱜᱨᱟᱢ ᱞᱟᱜᱟᱜ ᱠᱟᱱᱟ, ᱪᱮᱫᱟᱜ ᱥᱮ ᱥᱟᱱᱛᱟᱲ ᱠᱚ ᱫᱚᱢᱮ ᱡᱟᱹᱥᱛᱤ ᱠᱚ ᱢᱟᱱᱟᱣ ᱵᱟᱛᱟᱣ ᱮᱫᱟ, ᱫᱚᱢᱮ ᱯᱤᱴᱷᱟᱹ ᱞᱮᱴᱚ, ᱫᱚᱢᱮ ᱨᱟᱹᱥᱠᱟᱹ, ᱫᱚᱢᱮ ᱮᱱᱮᱡ ᱥᱮᱨᱮᱧ, ᱡᱟᱛᱮ ᱛᱮ ᱡᱮᱱᱚ ᱥᱟᱱᱛᱟᱲ ᱠᱚᱣᱟᱜ ᱠᱟᱱ ᱞᱮᱠᱟ ᱜᱮ᱾ ᱪᱮᱫ ᱮᱢ ᱞᱟᱹᱭᱟ ᱮᱛᱚᱦᱚᱵ ᱨᱮ? ᱪᱚ, ᱟᱹᱰᱤ ᱫᱤᱱ ᱛᱟᱭᱚᱢ ᱛᱮᱦᱮᱧ ᱱᱚᱣᱟ SNB live ᱨᱮ ᱥᱟᱱᱟᱢ ᱠᱚ ᱟᱛᱟᱝ ᱫᱟᱨᱟᱢ ᱡᱚᱦᱟᱨ᱾ ᱟᱨ ᱛᱮᱦᱮᱧ ᱱᱚᱝᱠᱟᱱᱟᱜ ᱚᱠᱛᱚ ᱯᱟᱲᱟᱣᱮᱱᱟ, ᱛᱤᱱᱟᱹᱜ ᱫᱤᱱ ᱪᱚ ᱚᱠᱛᱚ ᱦᱚᱸ ᱵᱟᱵᱚ ᱠᱩᱲᱟᱹᱣ ᱵᱟᱲᱟᱜ ᱠᱟᱱ ᱛᱟᱦᱮᱸᱫ, ᱫᱤᱥᱚᱢ ᱵᱚᱱ ᱫᱟᱬᱟᱱ ᱠᱟᱱ ᱛᱟᱦᱮᱸᱫ, ᱛᱤᱱ ᱡᱚᱦᱚᱜ ᱩᱲᱤᱥᱥᱟ ᱨᱮ, ᱛᱤᱱ ᱡᱚᱦᱚᱜ ᱡᱷᱟᱲᱠᱷᱚᱸᱰ ᱨᱮ, ᱱᱚᱝᱠᱟ ᱜᱮ ᱫᱮᱥ ᱫᱤᱥᱚᱢ ᱨᱮ ᱟᱵᱚᱣᱟᱜ ᱠᱟᱛᱷᱟ ᱪᱷᱟᱨᱟᱣ ᱯᱟᱥᱱᱟᱣ ᱞᱟᱹᱜᱤᱫ ᱫᱟᱬᱟᱱ ᱦᱩᱭᱩᱜ ᱠᱟᱱᱟ᱾ ᱚᱱᱟ ᱞᱮᱠᱟ ᱛᱮᱜᱮ ᱱᱟᱦᱟᱜ ᱛᱮᱦᱮᱧ ᱥᱳᱥᱟᱞ ᱢᱤᱰᱤᱭᱟ ᱨᱮ ᱵᱟᱵᱚ ᱦᱮᱡ ᱫᱟᱲᱮᱭᱟᱫᱼᱟ᱾ ᱟᱫᱚ ᱛᱮᱦᱮᱧ ᱡᱟᱦᱳᱠ ᱢᱤᱫᱴᱟᱝ ᱛᱟᱠ ᱵᱚᱱ ᱧᱟᱢ ᱟᱠᱟᱫ, ᱛᱮᱦᱮᱧ ᱟᱹᱰᱤ ᱪᱮᱦᱨᱟ, ᱛᱮᱦᱮᱧ ᱚᱠᱟ ᱥᱮᱫ ᱦᱚᱸ ᱯᱨᱳᱜᱨᱟᱢ ᱵᱟᱹᱱᱩᱜᱼᱟ ᱫᱟᱬᱟᱱ ᱨᱮᱭᱟᱜ᱾ ᱚᱱᱟ ᱞᱮᱠᱟᱛᱮ ᱛᱮᱦᱮᱧ ᱡᱟᱦᱳᱠ ᱠᱟᱛᱷᱟ ᱱᱟᱦᱟᱜ ᱵᱚᱱ ᱜᱟᱯᱟᱞ ᱢᱟᱨᱟᱣᱟ᱾ ᱟᱫᱚ ᱡᱟᱦᱟᱱᱟᱜ ᱱᱚᱣᱟ ᱨᱚᱡᱚ ᱠᱟᱛᱷᱟ ᱵᱚᱱ ᱜᱟᱯᱟᱞ ᱢᱟᱨᱟᱣ ᱠᱟᱱᱟ᱾ ᱛᱮᱦᱮᱧ ᱱᱚᱣᱟ ᱨᱚᱡᱚ ᱯᱟᱨᱟᱵᱽ ᱟᱹᱰᱤ ᱦᱚᱲ ᱠᱚ ᱢᱮᱱᱮᱜᱼᱟ, ᱟᱵᱚᱣᱟᱜ ᱠᱟᱱ ᱜᱮᱭᱟ, ᱥᱮᱫᱟᱭ ᱠᱷᱚᱱ ᱜᱮᱞᱮ ᱧᱮᱞ ᱟᱹᱜᱩ ᱟᱠᱟᱜᱼᱟ᱾ ᱟᱫᱚ ᱟᱵᱚᱣᱟᱜ ᱞᱮᱠᱟᱜᱮ ᱵᱩᱡᱷᱟᱹᱜᱼᱟ ᱵᱩᱡᱷᱟᱹᱣ ᱫᱚ, ᱪᱤᱠᱟᱹᱛᱮ ᱥᱩᱠᱨᱤ ᱠᱚᱠᱚ ᱜᱚᱡ ᱠᱚᱣᱟ, ᱟᱨ ᱯᱤᱴᱷᱟᱹᱭᱟᱠᱚ, ᱞᱮᱴᱚᱭᱟᱠᱚ, ᱟᱨ ᱠᱚ ᱡᱚᱢᱟ, ᱚᱠᱟ ᱠᱚᱨᱮ ᱪᱚᱠᱚ ᱡᱟᱛᱨᱟᱭᱟ᱾ ᱱᱚᱝᱠᱟᱱᱟᱜ ᱞᱮᱠᱟᱱ ᱞᱮᱠᱟᱱ ᱠᱟᱛᱷᱟ ᱧᱮᱞᱚᱜᱼᱟ, ᱡᱮᱢᱚᱱ ᱱᱚᱝᱠᱟ ᱟᱹᱭᱠᱟᱹᱜᱼᱟ ᱥᱟᱹᱨᱤᱜᱮ ᱱᱚᱣᱟ ᱫᱚ ᱟᱵᱚᱣᱟᱜ ᱠᱟᱱ ᱜᱮᱭᱟ᱾ ᱛᱚᱵᱮ ᱢᱤᱫᱴᱟᱝ ᱠᱟᱛᱷᱟ ᱱᱟᱜ ᱵᱚᱱ ᱜᱟᱯᱟᱞ ᱢᱟᱨᱟᱜᱼᱟ, ᱟᱵᱚ ᱵᱮᱵᱚᱥᱛᱷᱟ ᱵᱚᱱ ᱜᱟᱯᱟᱞ ᱢᱟᱨᱟᱜᱼᱟ ᱡᱮ ᱟᱵᱚᱣᱟᱜ ᱠᱟᱱᱟ ᱪᱮ ᱵᱟᱝ ᱠᱟᱱᱟ, ᱱᱟᱦᱟᱜ ᱚᱱᱟ ᱟᱵᱚ ᱵᱚᱱ ᱧᱮᱞᱟ᱾ ᱟᱵᱚᱣᱟᱜ ᱵᱮᱵᱚᱥᱛᱷᱟ ᱱᱚᱣᱟᱭ ᱢᱮᱱᱮᱜᱼᱟ, ᱪᱟᱸᱫᱚ ᱟᱵᱚ ᱫᱚᱵᱚ ᱞᱮᱠᱷᱟᱭᱮᱭᱟ, ᱪᱟᱸᱫᱚ ᱵᱚᱱ ᱦᱤᱥᱟᱹᱵᱮᱭᱟ᱾ ᱟᱵᱚᱣᱟᱜ ᱡᱟᱦᱟᱸ ᱯᱟᱨᱟᱵᱽ ᱨᱮᱭᱟᱜ ᱵᱮᱵᱚᱥᱛᱷᱟ ᱢᱮᱱᱟᱜᱼᱟ, ᱱᱚᱣᱟ ᱯᱟᱨᱟᱵᱽ ᱨᱮᱭᱟᱜ ᱵᱮᱵᱚᱥᱛᱷᱟ ᱫᱚ ᱟᱵᱚ ᱫᱚ ᱢᱩᱞᱩᱜ ᱠᱷᱚᱱᱟᱜ ᱠᱩᱱᱟᱹᱢᱤ ᱫᱷᱟᱹᱨᱤᱡ ᱡᱟᱦᱟᱸ ᱛᱤᱱᱟᱹᱜ ᱱᱟᱦᱟᱜ ᱢᱮᱱᱟᱜᱼᱟ, ᱚᱠᱟ ᱠᱚᱪᱚ ᱢᱚᱬᱮ ᱢᱟᱦᱟ ᱨᱮ ᱢᱮᱱᱟᱜᱼᱟ, ᱚᱠᱟ ᱠᱚᱪᱚ ᱠᱩᱱᱟᱹᱢᱤ ᱨᱮ ᱢᱮᱱᱟᱜᱼᱟ, ᱱᱚᱝᱠᱟᱱᱟᱜ ᱡᱟᱦᱟᱸ ᱯᱟᱨᱟᱵᱽ ᱨᱮᱭᱟᱜ ᱵᱮᱵᱚᱥᱛᱷᱟ ᱛᱟᱵᱚᱱ ᱢᱮᱱᱟᱜᱼᱟ, ᱱᱚᱝᱠᱟᱱᱟᱜ ᱯᱟᱨᱟᱵᱽ ᱜᱮ ᱱᱟᱦᱟᱜ ᱟᱵᱚᱣᱟᱜ ᱯᱟᱨᱟᱵᱽ ᱢᱮᱱᱛᱮ ᱱᱟᱦᱟᱜ ᱛᱮᱦᱮᱧ ᱟᱹᱰᱤ ᱦᱚᱲ ᱱᱚᱝᱠᱟ ᱠᱟᱛᱷᱟ ᱦᱚᱸᱠᱚ ᱞᱟᱹᱭᱟ᱾ ᱟᱨ ᱛᱮᱦᱮᱧᱟᱜ ᱱᱚᱣᱟ ᱡᱟᱦᱟᱸ ᱨᱚᱡᱚ ᱠᱟᱛᱷᱟ ᱵᱚᱱ ᱧᱮᱞᱮᱜᱼᱟ, ᱟᱵᱚ ᱛᱮᱦᱮᱧ ᱱᱚᱣᱟ ᱫᱚ ᱯᱟᱨᱟᱵᱽ ᱯᱟᱲᱟᱣᱮᱱᱟ ᱛᱤᱥ? ᱱᱮᱥᱟᱜ ᱯᱟᱨᱟᱵᱽ ᱪᱟᱞᱟᱣ ᱯᱟᱨᱚᱢ ᱯᱟᱲᱟᱣᱮᱱᱟ᱾ ᱱᱚᱜᱼᱚᱭ ᱱᱟᱦᱟᱜ ᱦᱚᱞᱟ ᱪᱮ ᱢᱟᱦᱱᱫᱮᱨ ᱱᱟᱦᱟᱜ ᱮ ᱠᱩᱱᱟᱹᱢᱤ ᱟᱠᱟᱱᱟ, ᱮᱱᱠᱷᱟᱱ ᱜᱟᱯᱟ ᱪᱮ ᱱᱟᱦᱟᱜ ᱢᱮᱭᱟᱝ ᱠᱚ ᱯᱟᱨᱟᱵᱚᱜᱼᱟ᱾ ᱡᱩᱫᱤ ᱜᱟᱯᱟ ᱪᱮ ᱢᱮᱭᱟᱝ ᱠᱚ ᱯᱟᱨᱟᱵᱚᱜᱼᱟ, ᱮᱱᱠᱷᱟᱱ ᱠᱩᱱᱟᱹᱢᱤ ᱠᱷᱚᱱᱟᱜ ᱮ ᱯᱟᱨᱚᱢ ᱟᱠᱟᱱᱟ᱾ ᱮᱱᱠᱷᱟᱱ ᱟᱵᱚ ᱫᱚ ᱯᱟᱨᱟᱵᱽ ᱫᱚ ᱚᱠᱟ ᱠᱷᱚᱱ ᱵᱚᱱ ᱯᱟᱨᱟᱵᱚᱜᱼᱟ? ᱵᱚᱸᱜᱟ ᱵᱩᱨᱩ ᱴᱷᱮᱱ ᱠᱷᱚᱱ ᱵᱚᱱ ᱯᱟᱨᱟᱵᱚᱜᱼᱟ᱾ ᱠᱟᱛᱷᱟᱭ ᱢᱮᱱᱮᱜᱼᱟ, ᱵᱚᱸᱜᱟ ᱥᱟᱨᱮᱡᱚᱜᱼᱟ ᱡᱟᱦᱟᱸ, ᱚᱸᱰᱮ ᱵᱚᱱ ᱡᱚᱢ ᱦᱟᱹᱴᱤᱧᱟ, ᱥᱟᱶᱛᱮ ᱡᱟᱦᱟᱸ ᱜᱮ ᱱᱟᱦᱟᱜ ᱵᱚᱱ ᱯᱤᱴᱷᱟᱹᱭᱟᱵᱚᱱ, ᱞᱮᱴᱚᱭᱟᱵᱚᱱ, ᱚᱱᱠᱟᱱᱟᱜ ᱡᱟᱦᱟᱸ ᱟᱵᱚᱣᱟᱜ ᱯᱟᱨᱟᱵᱽ ᱨᱮᱭᱟᱜ ᱫᱚ ᱵᱮᱵᱚᱥᱛᱷᱟ ᱫᱚ ᱦᱩᱱᱟᱹᱝ ᱢᱮᱱᱟᱜᱼᱟ᱾ ᱟᱵᱚ ᱫᱚ ᱡᱚᱛᱚ ᱯᱟᱨᱟᱵᱽ ᱨᱮᱜᱮ ᱟᱵᱚ ᱫᱚ ᱵᱚᱸᱜᱟ ᱠᱷᱚᱱ ᱵᱚᱱ ᱮᱦᱚᱵᱟ᱾ ᱵᱚᱸᱜᱟ ᱠᱷᱚᱱᱟᱜ ᱮᱦᱚᱵ ᱞᱮᱱ ᱮᱱᱟᱝ ᱜᱮ ᱟᱵᱚ ᱡᱟᱹᱛᱤ ᱨᱮᱱ ᱦᱚᱲ ᱫᱚ ᱯᱟᱨᱟᱵᱽ ᱵᱚᱱ ᱯᱟᱨᱟᱵᱽ ᱫᱟᱲᱮᱭᱟᱜᱼᱟ᱾ ᱛᱚᱵᱮ ᱠᱷᱟᱱ ᱱᱚᱣᱟ ᱡᱟᱦᱟᱸ ᱯᱟᱨᱟᱵᱽ ᱵᱚᱱ ᱧᱮᱞᱮᱜᱼᱟ, ᱱᱚᱣᱟ ᱫᱚ ᱮᱠ ᱢᱟ ᱠᱩᱱᱟᱹᱢᱤ ᱠᱷᱚᱱᱟᱜ ᱮ ᱠᱮᱪᱟᱜᱚᱜ ᱠᱟᱱᱟ᱾ ᱟᱨ ᱢᱤᱫᱴᱟᱝ ᱦᱩᱭᱩᱜ ᱠᱟᱱᱟ, ᱱᱚᱣᱟ ᱯᱟᱨᱟᱵᱽ ᱨᱮᱭᱟᱜ ᱵᱚᱸᱜᱟ ᱵᱩᱨᱩ ᱨᱮᱱᱟᱜ ᱵᱮᱵᱚᱥᱛᱷᱟ ᱵᱟᱹᱱᱩᱜ ᱟᱹᱱᱤᱡ᱾ ᱵᱷᱤᱛᱟᱹᱨ ᱨᱮ ᱡᱩᱫᱤ ᱦᱟᱺᱰᱤ ᱠᱚ ᱵᱚᱸᱜᱟᱭᱮᱜᱼᱟ, ᱡᱟᱦᱟᱸᱭ ᱠᱚ ᱱᱟᱦᱟᱜ ᱠᱚ ᱯᱟᱨᱟᱵᱚᱜ ᱠᱟᱱᱟ, ᱵᱤᱪᱟᱹᱨ ᱫᱚᱨᱠᱟᱨ ᱠᱟᱱᱟ ᱡᱮ ᱠᱩᱱᱟᱹᱢᱤ ᱛᱟᱭᱚᱢ ᱟᱵᱚ ᱢᱟᱱᱮ ᱵᱷᱤᱛᱟᱹᱨ ᱨᱮ ᱦᱟᱺᱰᱤ ᱵᱚᱸᱜᱟ ᱨᱮᱭᱟᱜ ᱵᱮᱵᱚᱥᱛᱷᱟ ᱛᱤᱥ ᱢᱮᱱᱟᱜᱼᱟ? ᱥᱟᱫᱷᱟᱨᱚᱱᱛᱚ ᱟᱵᱚ ᱫᱚ ᱯᱟᱨᱟᱵᱽ ᱦᱟᱺᱰᱤ ᱵᱚᱸᱜᱟ ᱫᱚ ᱡᱚᱛᱚ ᱯᱟᱨᱟᱵᱽ ᱨᱮᱜᱮ ᱱᱟᱦᱟᱜ ᱠᱩᱱᱟᱹᱢᱤ ᱠᱷᱚᱱᱟᱜ ᱢᱟᱲᱟᱝ ᱨᱮᱜᱮ ᱢᱮᱱᱟᱜᱼᱟ᱾ ᱱᱚᱣᱟ ᱡᱟᱦᱟᱸ ᱱᱟᱦᱟᱜ ᱯᱟᱨᱟᱵᱚᱜᱼᱟ ᱠᱚ, ᱱᱮᱥᱟᱜ ᱫᱤᱱ ᱱᱟᱦᱟᱜ, ᱱᱮᱥ ᱜᱟᱯᱟ ᱪᱮ ᱢᱮᱭᱟᱝ ᱱᱟᱦᱟᱜ ᱡᱟᱦᱟᱸ ᱛᱤᱥ ᱠᱚ ᱯᱟᱨᱟᱵᱚᱜ ᱠᱟᱱᱟ, ᱚᱱᱟ ᱢᱟ ᱟᱭᱰᱤᱭᱟ ᱵᱟᱹᱱᱩᱜ ᱟᱹᱱᱤᱡ ᱟᱵᱚᱣᱟᱜ ᱢᱟ᱾ ᱛᱚ ᱡᱟᱦᱟᱸᱭ ᱱᱟᱦᱟᱜ ᱠᱚ ᱯᱟᱨᱟᱵᱚᱜ ᱠᱟᱱᱟ, ᱩᱱᱠᱩ ᱠᱩᱱᱟᱹᱢᱤ ᱠᱷᱚᱱᱟᱜ ᱢᱟᱲᱟᱝᱚᱜ ᱠᱟᱱᱟ ᱪᱮ ᱠᱩᱱᱟᱹᱢᱤ ᱠᱷᱚᱱᱟᱜ ᱛᱟᱭᱚᱢᱚᱜ ᱠᱟᱱᱟ? ᱟᱨ ᱢᱤᱫᱴᱟᱝ ᱠᱟᱛᱷᱟ, ᱱᱚᱣᱟ ᱡᱟᱦᱮᱨ ᱵᱚᱸᱜᱟ ᱠᱷᱚᱱ ᱮᱦᱚᱵ ᱟᱠᱟᱱᱟ ᱪᱮ ᱵᱟᱭ ᱮᱦᱚᱵ ᱟᱠᱟᱱᱟ? ᱛᱚ ᱱᱚᱜᱼᱚ ᱱᱚᱝᱠᱟᱱᱟᱜ ᱠᱟᱛᱷᱟ ᱟᱵᱚ ᱪᱟᱨᱪᱟᱭ ᱫᱚᱨᱠᱟᱨ ᱠᱟᱱᱟ᱾ ᱡᱩᱫᱤ ᱱᱚᱝᱠᱟᱱ ᱠᱟᱛᱷᱟ ᱵᱟᱵᱚᱱ ᱪᱟᱨᱪᱟᱭᱟ, ᱮᱱᱠᱷᱟᱱ ᱫᱚ ᱱᱟᱦᱟᱜ ᱛᱮᱦᱮᱧ ᱫᱚ ᱟᱵᱚ ᱫᱚ ᱢᱤᱫ ᱨᱟᱦᱟ ᱜᱮᱵᱚᱱ ᱢᱮᱱᱟ ᱪᱮ ᱥᱮᱫᱟᱭ ᱠᱷᱚᱱ ᱞᱮ ᱧᱮᱞ ᱟᱹᱜᱩ ᱟᱠᱟᱫᱼᱟ᱾ ᱱᱚᱣᱟ ᱡᱟᱦᱟᱸ ᱥᱮᱫᱟᱭ ᱠᱷᱚᱱᱟᱜ ᱧᱮᱞ ᱟᱹᱜᱩᱣᱟᱜ ᱵᱮᱵᱚᱥᱛᱷᱟ, ᱟᱵᱚ ᱫᱚ ᱪᱟᱸᱫᱚ ᱫᱚ ᱛᱮᱦᱮᱧ ᱫᱚ ᱢᱩᱞᱩᱜ ᱠᱷᱚᱱᱟᱜ ᱠᱩᱱᱟᱹᱢᱤ ᱫᱷᱟᱹᱨᱤᱡ ᱜᱮ ᱱᱟᱦᱟᱜ ᱠᱚ ᱯᱟᱨᱟᱵᱽ ᱟᱠᱟᱱᱟ᱾ ᱟᱨ ᱢᱤᱫᱴᱟᱝ ᱠᱟᱛᱷᱟ ᱱᱟᱦᱟᱜ, ᱡᱟᱦᱟᱸ ᱱᱟᱦᱟᱜ ᱨᱚᱡᱚ ᱠᱚ ᱢᱮᱛᱟᱜᱟᱜ ᱠᱟᱱᱟ, ᱱᱚᱣᱟ ᱫᱚ ᱱᱟᱦᱟᱜ ᱥᱚᱝᱠᱨᱟᱱᱛᱤ ᱯᱟᱨᱟᱵᱽ ᱠᱟᱱᱟ ᱛᱟᱠᱚ ᱦᱤᱱᱫᱩ ᱠᱚᱣᱟᱜ᱾ ᱮᱱᱠᱷᱟᱱ ᱱᱚᱣᱟ ᱟᱵᱚ ᱥᱚᱝᱠᱨᱟᱱᱛᱤ ᱯᱟᱨᱟᱵᱚᱜ ᱦᱚᱲ ᱠᱟᱱᱟ ᱪᱮ ᱵᱚᱱ ᱵᱟᱝ ᱠᱟᱱᱟ ᱵᱚᱱ? ᱡᱩᱫᱤ ᱥᱚᱝᱠᱨᱟᱱᱛᱤ ᱯᱟᱨᱟᱵᱚᱜ ᱦᱚᱲ ᱵᱚᱱ ᱵᱟᱝ ᱠᱟᱱᱟ, ᱮᱱᱠᱷᱟᱱ ᱫᱚ ᱟᱵᱚ ᱱᱚᱣᱟ ᱡᱟᱦᱟᱸ ᱯᱟᱨᱟᱵᱽ ᱱᱟᱦᱟᱜ ᱵᱚᱱ ᱢᱟᱱᱟᱣᱮᱫᱼᱟ, ᱱᱚᱣᱟ ᱫᱚ ᱱᱟᱦᱟᱜ ᱵᱚ ᱠᱩᱫᱟᱹᱣ ᱟᱠᱟᱫ ᱠᱚᱣᱟ᱾ ᱪᱤᱠᱟᱹᱛᱮ ᱥᱟᱹᱨᱤᱛᱮ ᱟᱵᱚ ᱡᱟᱹᱛᱤ ᱨᱤᱱ ᱦᱚᱲ ᱫᱚ ᱥᱚᱝᱠᱨᱟᱱᱛᱤ ᱫᱚ ᱵᱟᱵᱚ ᱢᱟᱱᱟᱣᱟ᱾ ᱪᱮᱫ ᱠᱷᱟᱹᱛᱤᱨ ᱵᱟᱵᱚ ᱢᱟᱱᱟᱣᱟ? ᱱᱚᱣᱟ ᱥᱚᱝᱠᱨᱟᱱᱛᱤ ᱠᱚ ᱪᱮ ᱮᱠᱟᱫᱚᱥᱤ ᱠᱚ ᱪᱮ ᱪᱮᱫ ᱠᱚᱠᱚ ᱢᱮᱛᱟᱜᱟᱜ ᱠᱟᱱᱟ, ᱱᱚᱣᱟ ᱫᱚ ᱦᱤᱱᱫᱩᱣᱟᱜ ᱟᱠᱚ ᱞᱮᱠᱷᱟ ᱨᱮᱱᱟᱜ ᱵᱮᱵᱚᱥᱛᱷᱟ ᱠᱟᱱᱟ᱾ ᱛᱚᱵᱮ ᱟᱵᱚᱣᱟᱜ ᱞᱮᱠᱷᱟ ᱨᱮᱱᱟᱜ ᱵᱮᱵᱚᱥᱛᱷᱟ ᱫᱚ ᱥᱚᱝᱠᱨᱟᱱᱛᱤ ᱫᱚ ᱚᱠᱟ ᱨᱮᱦᱚᱸ ᱵᱟᱭ ᱚᱰᱚᱠᱚᱜ ᱠᱟᱱᱟ᱾ ᱡᱩᱫᱤ ᱡᱟᱦᱟᱸ ᱨᱮ ᱵᱟᱭ ᱚᱰᱚᱠᱚᱜ ᱠᱟᱱᱟ, ᱚᱱᱟ ᱯᱟᱨᱟᱵᱽ ᱜᱮᱢ ᱠᱩᱫᱟᱹᱣ ᱠᱟᱜᱼᱟ ᱟᱨᱮᱢ ᱢᱮᱱᱟ ᱟᱞᱮᱭᱟᱜ ᱠᱟᱱᱟ, ᱮᱱᱠᱷᱟᱱ ᱚᱱᱟ ᱢᱩᱨᱠᱷᱟᱢᱤ ᱠᱟᱱᱟ ᱱᱚᱣᱟ ᱢᱟ᱾ ᱚᱱᱟᱛᱮ ᱡᱟᱦᱟᱸᱭ ᱴᱷᱮᱱ ᱜᱮ ᱟᱢᱮᱢ ᱜᱟᱥᱮᱨ ᱦᱚᱪᱚ ᱟᱠᱟᱱᱟ, ᱟᱫᱚ ᱜᱟᱥᱮᱨ ᱠᱷᱚᱱᱟᱜ ᱮᱦᱚᱵᱚᱜ ᱠᱟᱱᱟ᱾ ᱡᱟᱦᱟᱸ ᱞᱮᱠᱟ ᱩᱲᱤᱥᱥᱟ ᱨᱮ ᱱᱚᱣᱟ ᱟᱞᱮ ᱱᱩᱠᱩ ᱩᱲᱤᱭᱟᱹ ᱴᱷᱮᱱ ᱠᱷᱚᱱ ᱞᱮ ᱜᱟᱥᱮᱨ ᱦᱚᱪᱚ ᱟᱠᱟᱱᱟ, ᱟᱨ ᱨᱚᱡᱚᱜ ᱠᱟᱱᱟᱞᱮ ᱥᱚᱠᱛᱚ᱾ ᱚᱱᱠᱟᱜᱮ ᱟᱯᱮ ᱵᱟᱝᱜᱟᱞ ᱠᱷᱚᱱᱟᱜ ᱡᱟᱦᱟᱸ ᱞᱮᱠᱟ ᱥᱟᱠᱨᱟᱛ, ᱢᱟᱱᱮ ᱥᱟᱠᱨᱟᱛ ᱟᱨ ᱱᱚᱣᱟ ᱤᱭᱟᱹ ᱱᱟᱦᱟᱜ ᱪᱮᱫ ᱠᱚ ᱢᱮᱛᱟᱜᱟᱜ ᱠᱟᱱᱟ, ᱠᱟᱹᱞᱤ ᱯᱩᱡᱟᱹ ᱟᱯᱮ ᱯᱮ ᱜᱟᱥᱮᱨ ᱦᱚᱪᱚ ᱟᱠᱟᱱᱟ᱾ ᱛᱮᱦᱮᱧ ᱠᱟᱹᱞᱤ ᱯᱩᱡᱟᱹ ᱨᱮᱜᱮ ᱥᱚᱨᱦᱟᱭ ᱞᱮᱠᱟ ᱠᱚ ᱟᱹᱭᱠᱟᱹᱣᱮᱜᱼᱟ ᱦᱚᱲ᱾ ᱢᱮᱱᱠᱷᱟᱱ ᱡᱟᱦᱟᱸᱭ ᱡᱟᱦᱟᱸᱭ ᱛᱤᱱᱟᱹᱜ ᱜᱟᱱ ᱜᱩᱨᱩ ᱪᱚᱠᱚ ᱞᱟᱹᱭᱮᱜᱼᱟ, ᱱᱚᱣᱟ ᱟᱢᱵᱟᱵᱟᱹᱥᱭᱟᱹ ᱨᱮᱜᱮ ᱟᱵᱚᱣᱟᱜ ᱫᱚ ᱱᱟᱦᱟᱜ ᱠᱟᱹᱞᱤ ᱯᱩᱡᱟᱹ᱾ ᱮᱱᱠᱷᱟᱱ ᱱᱚᱝᱠᱟᱱᱟᱜ ᱠᱟᱛᱷᱟ ᱠᱚ ᱡᱟᱦᱟᱱᱟᱜ ᱧᱮᱞᱚᱜ ᱠᱟᱱᱟ, ᱡᱟᱦᱟᱱᱟᱜ ᱠᱟᱛᱷᱟ ᱪᱚᱨᱪᱟᱜ ᱠᱟᱱᱟ, ᱡᱮ ᱥᱟᱹᱨᱤᱜᱮ ᱱᱚᱜᱼᱚ ᱱᱚᱝᱠᱟᱱᱟᱜ ᱟᱵᱚᱨᱮᱱ ᱜᱩᱨᱩ, ᱡᱟᱦᱟᱸ ᱪᱮ ᱱᱟᱦᱟᱜ ᱠᱚ ᱞᱟᱹᱭᱩᱜ ᱠᱟᱱᱟ ᱟᱛᱢᱚ ᱜᱷᱳᱥᱤᱛ ᱜᱩᱨᱩ, ᱱᱩᱝᱠᱩ ᱠᱚᱦᱚᱸ ᱛᱤᱱᱟᱹᱜ ᱜᱟᱱ ᱪᱚ ᱱᱚᱣᱟ ᱥᱟᱶᱛᱟ ᱵᱚᱰᱮ ᱞᱟᱹᱜᱤᱫ ᱟᱨ ᱱᱚᱣᱟ ᱥᱟᱶᱛᱟ ᱰᱟᱢᱟᱰᱳᱞ ᱞᱟᱹᱜᱤᱫ ᱦᱚᱸ ᱵᱷᱩᱢᱤᱠᱟ ᱠᱚ ᱤᱫᱤᱭᱮᱜᱼᱟ᱾ ᱟᱨ ᱵᱟᱫ ᱵᱟᱹᱠᱤ ᱦᱚᱲ ᱢᱟ ᱧᱮᱞ ᱪᱮᱫ ᱦᱚᱲ ᱠᱟᱱᱟ ᱠᱚ, ᱚᱱᱮ ᱵᱟᱠᱚ ᱢᱮᱱᱟ ᱦᱟᱹᱬᱩ ᱞᱮᱠᱟ, ᱦᱟᱹᱬᱩ ᱵᱟᱨᱟᱵᱟᱹᱨᱤ᱾ ᱦᱟᱹᱬᱩ ᱡᱟᱦᱟᱸ ᱞᱮᱠᱟ ᱴᱩᱯᱤ, ᱟᱡ ᱡᱟᱦᱟᱸ ᱞᱮᱠᱟ ᱴᱩᱯᱨᱤ ᱞᱮᱵᱫᱟ ᱜᱚᱫ ᱠᱟᱫᱟᱭ ᱜᱚᱞᱯᱚ ᱵᱩᱦᱤ ᱨᱮ, ᱟᱨ ᱦᱟᱹᱬᱩ ᱦᱚᱸ ᱚᱱᱠᱟ ᱡᱚᱛᱚ ᱴᱩᱯᱨᱤ ᱠᱚ ᱞᱮᱵᱫᱟ ᱪᱟᱵᱟ ᱠᱮᱜᱼᱟ᱾ ᱮᱱᱠᱷᱟᱱ ᱱᱚᱝᱠᱟ ᱜᱮ ᱱᱩᱠᱩ ᱩᱲᱤᱭᱟ ᱠᱚᱠᱚ ᱞᱮᱵᱫᱟ ᱜᱚᱫ ᱠᱟᱜ ᱠᱟᱱᱟ, ᱟᱵᱚ ᱦᱚᱸᱵᱚ ᱞᱮᱵᱫᱟᱭᱮᱜᱼᱟ᱾ ᱛᱚ ᱚᱱᱟᱛᱮ ᱱᱚᱣᱟ ᱞᱮᱠᱟᱱ ᱠᱟᱛᱷᱟ ᱠᱚ ᱟᱵᱚ ᱪᱤᱱᱛᱟᱹᱭ ᱫᱚᱨᱠᱟᱨ ᱠᱟᱱᱟ, ᱵᱤᱪᱟᱹᱨ ᱫᱚᱨᱠᱟᱨ ᱠᱟᱱᱟ, ᱩᱭᱦᱟᱹᱨ ᱟᱹᱪᱩᱨ ᱫᱚᱨᱠᱟᱨ ᱠᱟᱱᱟ᱾ ᱡᱟᱦᱟᱸ ᱟᱢᱟᱜ ᱵᱮᱵᱚᱥᱛᱷᱟ ᱵᱟᱝ ᱠᱟᱱᱟ, ᱚᱱᱟ ᱵᱮᱵᱚᱥᱛᱷᱟ ᱡᱩᱫᱤ ᱟᱢᱮᱢ ᱠᱩᱫᱟᱹᱣᱟ, ᱮᱱᱠᱷᱟᱱ ᱚᱱᱟ ᱵᱮᱵᱚᱥᱛᱷᱟ ᱟᱢ ᱢᱟᱛᱚ ᱵᱟᱭ ᱠᱩᱫᱟᱹᱣ ᱨᱩᱣᱟᱹᱲ ᱢᱮᱭᱟ᱾ ᱚᱱᱟᱛᱮ ᱡᱟᱦᱟᱸ ᱛᱤᱱᱟᱹᱜ ᱛᱟᱵᱚᱱ ᱟᱵᱚᱣᱟᱜ ᱢᱮᱱᱟᱜᱼᱟ, ᱡᱟᱹᱛᱤ ᱥᱟᱶᱛᱟ ᱨᱮᱱᱟᱜ ᱡᱟᱦᱟᱸ ᱛᱤᱱᱟᱹᱜ ᱯᱟᱨᱟᱵᱽ ᱯᱩᱱᱟᱹᱭ ᱢᱮᱱᱟᱜᱼᱟ, ᱵᱮᱛᱠᱩᱸᱫᱽᱨᱤ ᱰᱟᱹᱦᱤ ᱨᱮᱱᱟᱜ ᱡᱟᱦᱟᱸ ᱛᱤᱱᱟᱹᱜ ᱯᱟᱨᱟᱵᱽ ᱯᱩᱱᱟᱹᱭ ᱢᱮᱱᱟᱜᱼᱟ, ᱤᱱᱟᱹ ᱵᱟᱲᱮ ᱯᱟᱨᱟᱵᱚᱜ ᱢᱮᱥᱮ ᱵᱷᱟᱹᱭ᱾ ᱱᱩᱱᱟᱹᱜ ᱰᱷᱮᱨ ᱯᱟᱨᱟᱵᱽ ᱠᱟᱛᱮ ᱪᱮᱫᱟᱜ ᱯᱟᱨᱟᱵᱽ ᱮᱢ ᱵᱷᱚᱨᱱᱟ ᱡᱚᱝ ᱠᱟᱱᱟ? ᱪᱮᱠᱟᱛᱮ ᱱᱤᱭᱟᱹ ᱪᱟᱸᱫᱳ ᱨᱮ ᱡᱟᱦᱟᱸ ᱦᱩᱱᱟᱹᱝ ᱯᱟᱨᱟᱵᱽ ᱛᱟᱦᱮᱸ ᱠᱟᱱᱟ, ᱚᱱᱟ ᱫᱚ ᱦᱩᱱᱟᱹᱝ ᱱᱤᱭᱟᱹ ᱠᱩᱱᱟᱹᱢᱤ ᱨᱮᱫᱚ ᱫᱟᱜ ᱥᱮᱸᱫᱽᱨᱟ ᱛᱟᱦᱮᱸ ᱠᱟᱱᱟ᱾ ᱢᱟᱥᱮ ᱚᱠᱚᱭ ᱠᱚᱠᱚ ᱫᱟᱜ ᱥᱮᱸᱫᱽᱨᱟ ᱠᱚ ᱵᱚᱸᱜᱟ ᱟᱠᱟᱜᱼᱟ ᱪᱮ? ᱱᱚᱝᱠᱟ ᱵᱟᱭ ᱦᱩᱭᱩᱜ ᱠᱟᱱᱟ᱾ ᱚᱠᱟ ᱡᱟᱦᱮᱨ ᱨᱮ ᱵᱚᱸᱜᱟ ᱟᱠᱟᱱᱟ ᱪᱮ ᱚᱠᱚᱭ ᱵᱷᱤᱛᱟᱹᱨ ᱨᱮ ᱢᱤᱫ ᱪᱩᱨᱩᱡ ᱦᱟᱺᱰᱤ ᱠᱚ ᱵᱚᱸᱜᱟ ᱞᱮᱫ ᱛᱮ? ᱵᱟᱠᱚ ᱵᱚᱸᱜᱟ ᱞᱟᱜᱼᱟ᱾ ᱪᱮᱫ ᱠᱷᱟᱹᱛᱤᱨ? ᱱᱚᱣᱟ ᱫᱚ ᱵᱟᱠᱚ ᱧᱮᱞ ᱟᱹᱜᱩ ᱟᱠᱟᱜᱼᱟ᱾ ᱪᱤᱠᱟᱹᱛᱮ ᱚᱱᱟ ᱫᱚ ᱥᱮᱫᱟᱭ ᱨᱮᱭᱟᱜ ᱯᱚᱨᱚᱵᱽ ᱵᱟᱝ ᱠᱟᱱᱟ᱾ ᱨᱚᱡᱚ ᱫᱚ ᱥᱮᱫᱟᱭ ᱨᱮᱭᱟᱜ ᱯᱚᱨᱚᱵᱽ ᱠᱟᱱᱟ᱾ ᱟᱨᱮ ᱵᱷᱟᱹᱭ, ᱱᱩᱠᱩ ᱦᱤᱱᱫᱩ ᱠᱚᱣᱟᱜ ᱤᱛᱤᱦᱟᱥ ᱜᱮ ᱛᱟᱠᱚ 3500 ᱵᱚᱨᱥᱚ ᱨᱮᱱᱟᱜ ᱠᱟᱱᱟ᱾ ᱮᱱᱠᱷᱟᱱ ᱟᱵᱚ ᱱᱟᱦᱟᱜ ᱯᱨᱚᱢᱟᱬ ᱪᱮᱫ ᱥᱟᱱᱟᱭᱮᱫ ᱠᱚᱣᱟ? ᱟᱵᱚᱨᱮᱱ ᱦᱚᱲ, ᱟᱵᱚ ᱫᱚ 3500 ᱵᱚᱨᱥᱚ ᱠᱷᱚᱱᱟᱜ ᱛᱟᱭᱚᱢ ᱨᱮᱱ ᱦᱚᱲ ᱠᱟᱱᱟ ᱵᱚᱱ᱾ ᱱᱚᱜᱼᱚ ᱱᱚᱝᱠᱟᱱᱟᱜ ᱛᱤᱱᱟᱹᱜ ᱜᱟᱱ ᱪᱚ ᱟᱛᱢᱚ ᱜᱷᱳᱥᱤᱛ ᱜᱩᱨᱩ ᱟᱨ ᱥᱟᱶᱛᱮ ᱛᱤᱱᱟᱹᱜ ᱜᱟᱱ ᱪᱚ ᱥᱮᱫᱟᱭ ᱠᱷᱚᱱ ᱧᱮᱞ ᱟᱹᱜᱩ ᱦᱚᱲ, ᱯᱟᱸᱡᱟ ᱦᱚᱲ, ᱱᱚᱝᱠᱟᱱ ᱟᱛᱢᱚ ᱜᱷᱳᱥᱤᱛ ᱟᱨ ᱱᱚᱝᱠᱟᱱ ᱯᱟᱸᱡᱟ ᱦᱚᱲ ᱠᱷᱟᱹᱛᱤᱨ ᱜᱮ ᱟᱵᱚᱣᱟᱜ ᱥᱟᱶᱛᱟ ᱫᱚ ᱛᱮᱦᱮᱧ ᱱᱚᱣᱟ ᱦᱟᱞᱚᱛ ᱨᱮᱠᱚ ᱥᱮᱴᱮᱨ ᱟᱠᱟᱫᱼᱟ᱾ ᱪᱚᱞᱚ, ᱮᱠᱟᱞ ᱵᱷᱚᱵᱮᱱᱫᱨᱚ ᱜᱚᱝᱠᱮ, ᱵᱩᱡᱷᱟᱹᱣ ᱮᱱᱟ, ᱦᱤᱡᱩᱜ ᱟᱹᱧ ᱱᱤᱞᱟᱹᱢᱚᱱᱤ ᱜᱚᱝᱠᱮ ᱴᱷᱮᱱ᱾ ᱱᱤᱞᱟᱹᱢᱚᱱᱤ ᱜᱚᱝᱠᱮ, ᱨᱚᱡᱚ ᱤᱫᱤ ᱠᱟᱛᱮ ᱱᱚᱣᱟ ᱞᱟᱦᱟ ᱥᱮᱨᱢᱟ ᱵᱚᱱ ᱯᱨᱳᱜᱨᱟᱢ ᱟᱠᱟᱫᱟ, ᱵᱩᱴᱟᱹ ᱵᱩᱴᱤ ᱵᱚᱱ ᱞᱟᱹᱭ ᱠᱟᱫᱟ ᱡᱮ ᱨᱚᱡᱚ ᱚᱠᱟ ᱠᱷᱚᱱᱟᱜ ᱦᱮᱡ ᱟᱠᱟᱱᱟ᱾ ᱮᱱᱠᱷᱟᱱ ᱚᱱᱟᱨᱮ ᱠᱤᱪᱷᱩᱜᱟᱱ ᱤᱭᱩᱴᱤᱭᱩᱵᱟᱨ ᱠᱚ ᱨᱤᱯᱞᱟᱭ ᱠᱚ ᱮᱢ ᱠᱮᱫᱟ, ᱡᱟᱦᱟᱸ ᱨᱮᱠᱚ ᱞᱟᱹᱭᱫᱟ, ᱟᱯᱮ ᱞᱟᱦᱟᱨᱮ ᱵᱟᱯᱮ ᱢᱮᱛᱟᱜ ᱞᱮᱭᱟ ᱡᱮ ᱨᱚᱡᱚ ᱫᱚ ᱟᱵᱚᱣᱟᱜ ᱵᱟᱝ ᱠᱟᱱᱟ, ᱮᱱᱠᱷᱟᱱ ᱵᱟᱝᱞᱮ ᱢᱟᱱᱟᱣ ᱠᱮᱭᱟ᱾ ᱮᱱᱠᱷᱟᱱ ᱱᱤᱭᱟᱹ ᱫᱷᱟᱣ ᱫᱚ ᱟᱵᱚ ᱞᱟᱦᱟ ᱨᱮᱜᱮ ᱵᱚᱱ ᱞᱟᱹᱭᱫᱟ ᱡᱮ ᱨᱚᱡᱚ ᱫᱚ ᱥᱟᱱᱛᱟᱲ ᱠᱚᱣᱟᱜ ᱵᱟᱝ ᱠᱟᱱᱟ᱾ ᱮᱱᱛᱮ ᱠᱷᱟᱱ ᱪᱮᱫ ᱮᱢ ᱞᱟᱹᱭᱟ, ᱱᱤᱞᱚᱢᱚᱱᱤ ᱜᱚᱢᱠᱮ? SNB live ᱨᱮ ᱡᱟᱦᱟᱸ ᱛᱤᱱᱟᱹᱜ ᱜᱮ ᱥᱟᱵᱥᱠᱨᱟᱭᱵᱟᱨ ᱠᱚ ᱢᱮᱱᱟᱜ ᱠᱚᱣᱟ, ᱥᱟᱱᱟᱢ ᱠᱚ ᱤᱧ ᱯᱟᱦᱴᱟ ᱥᱮᱫ ᱠᱷᱚᱱ ᱟᱛᱟᱝ ᱫᱟᱨᱟᱢ ᱡᱚᱦᱟᱨ᱾ ᱱᱚᱣᱟ ᱡᱟᱦᱟᱸ ᱤᱭᱩᱴᱩᱵᱽ ᱨᱮ ᱡᱟᱦᱟᱸ ᱛᱤᱱᱟᱹᱜ ᱜᱮ ᱟᱹᱵᱤᱱ ᱰᱤᱵᱮᱴ ᱵᱤᱱ ᱠᱩᱞᱤ ᱠᱮᱫ ᱞᱤᱧᱟ, ᱵᱟᱠᱷᱟᱱ ᱞᱤᱧ ᱞᱟᱹᱭᱮᱜᱼᱟ, ᱱᱚᱣᱟ ᱠᱚᱫᱚ ᱟᱵᱚᱨᱮᱱ ᱦᱚᱲ ᱫᱚ ᱞᱮᱡᱨᱟ ᱦᱚᱲ ᱠᱟᱱᱟ ᱠᱚ᱾ ᱡᱟᱦᱟᱸ ᱛᱤᱱᱟᱹᱜ ᱵᱤᱱ ᱞᱟᱹᱭ ᱟᱠᱚ ᱨᱮᱦᱚᱸ, ᱡᱟᱦᱟᱸ ᱛᱤᱱᱟᱹᱜ ᱵᱤᱱ ᱵᱩᱡᱷᱟᱹᱣ ᱟᱠᱚ ᱨᱮᱦᱚᱸ, ᱡᱟᱦᱟᱸ ᱛᱤᱱᱟᱹᱜ ᱢᱟᱲᱟᱝ ᱨᱮᱵᱤᱱ ᱥᱤᱠᱷᱟᱹᱣ ᱠᱚ ᱨᱮᱦᱚᱸ, ᱱᱚᱣᱟ ᱡᱟᱦᱟᱸ ᱵᱮᱵᱚᱥᱛᱷᱟ ᱨᱮ ᱢᱮᱱᱟᱜ ᱟᱠᱟᱫ ᱠᱚᱣᱟ, ᱦᱤᱱᱫᱩ ᱵᱮᱵᱚᱥᱛᱷᱟ ᱨᱮ, ᱱᱩᱠᱩᱣᱟᱜ ᱵᱮᱵᱚᱥᱛᱷᱟ ᱠᱷᱚᱱ ᱥᱟᱦᱟᱜ ᱫᱚ ᱩᱱᱟᱹᱜ ᱫᱚ ᱵᱟᱭ ᱟᱞᱜᱟᱦᱟ᱾ ᱡᱟᱦᱟᱸ ᱛᱤᱱᱟᱹᱜ ᱵᱤᱱ ᱵᱩᱡᱷᱟᱹᱣ ᱠᱚ ᱨᱮᱦᱚᱸ᱾ ᱱᱤᱛᱚᱜ ᱫᱚ ᱧᱮᱞ ᱵᱤᱱ, ᱟᱪᱪᱷᱟ, ᱢᱟᱲᱟᱝ ᱫᱷᱟᱣ ᱦᱚᱸᱵᱚ ᱞᱟᱹᱭ ᱟᱠᱟᱫ, ᱚᱱᱟ ᱢᱟᱲᱟᱝ ᱦᱚᱸᱵᱚ ᱞᱟᱹᱭ ᱟᱠᱟᱫ ᱜᱮᱭᱟ ᱟᱹᱰᱤ ᱜᱟᱱ ᱯᱚᱨᱚᱵᱽ ᱯᱩᱱᱟᱹᱭ᱾ ᱱᱤᱛᱚᱜ ᱵᱷᱳᱨ ᱯᱚᱨᱤᱵᱚᱨᱛᱚᱱ ᱨᱮᱭᱟᱜ ᱫᱚ ᱵᱟᱹᱪᱩᱜᱼᱟ, ᱡᱮ ᱡᱤᱵᱽᱡᱟᱹ ᱨᱮᱭᱟᱜ ᱫᱚ ᱵᱟᱹᱱᱩᱜᱼᱟ᱾ ᱚᱠᱚᱭ ᱢᱟᱹᱡᱷᱤ ᱯᱟᱨᱜᱟᱱᱟ ᱦᱩᱭᱩᱜ, ᱵᱟᱠᱷᱟᱱ ᱢᱟᱨᱟᱝ ᱢᱟᱨᱟᱝ ᱚᱨᱜᱟᱱᱟᱭᱡᱮᱥᱚᱱ ᱦᱩᱭᱩᱜ, ᱚᱠᱚᱭ ᱦᱚᱸ ᱵᱟᱠᱚ ᱤᱭᱟᱹ ᱟᱠᱟᱫᱼᱟ, ᱵᱚᱫᱚᱞ ᱟᱠᱟᱱᱟ ᱠᱚ᱾ ᱵᱟᱠᱷᱟᱱ ᱫᱚ ᱟᱵᱚ ᱧᱮᱞ ᱵᱤᱱ, ᱢᱟᱨᱟᱝ ᱢᱟᱨᱟᱝ ᱜᱚᱢᱠᱮ ᱠᱚ ᱞᱟᱹᱭᱚᱜ ᱠᱟᱱᱟ, ᱵᱩᱫᱽᱫᱷᱤᱡᱤᱵᱤ ᱠᱚ ᱞᱟᱹᱭᱚᱜ ᱠᱟᱱᱟ, ᱚᱠᱚᱭ ᱦᱚᱸ ᱱᱚᱣᱟ ᱵᱷᱤᱛᱨᱤ ᱨᱮᱫᱚ ᱵᱟᱠᱚ ᱟᱹᱨᱩ ᱯᱷᱮᱨᱟᱣ ᱟᱠᱟᱱᱟ᱾ ᱢᱤᱫᱴᱟᱝ ᱠᱟᱛᱷᱟ ᱦᱩᱭᱩᱜ ᱠᱟᱱᱟ, ᱱᱚᱣᱟ ᱡᱟᱦᱟᱸ ᱯᱟᱨᱟᱵᱽ ᱯᱩᱱᱟᱹᱭ ᱠᱚ, ᱱᱚᱣᱟ ᱫᱚ ᱟᱵᱚ ᱵᱚᱱ ᱧᱮᱞᱮᱫ ᱜᱮᱭᱟ ᱡᱮ ᱨᱚᱡᱚ ᱡᱟᱦᱟᱸ ᱦᱩᱭᱩᱜ ᱠᱟᱱᱟ, ᱨᱚᱡᱚ ᱢᱮᱱᱫᱚ ᱟᱞᱮ ᱩᱲᱤᱥᱥᱟ ᱨᱮᱫᱚ ᱠᱩᱲᱤ ᱠᱚᱣᱟᱜ ᱪᱟᱸᱫᱚ ᱨᱮᱭᱟᱜ ᱠᱟᱛᱷᱟ ᱠᱟᱱᱟ᱾ ᱱᱚᱣᱟ ᱨᱮᱭᱟᱜ ᱡᱟᱦᱟᱸ ᱛᱤᱱᱟᱹᱜ ᱟᱹᱞᱤᱧ ᱵᱤᱥᱮᱥ ᱞᱤᱧ ᱯᱟᱱᱛᱮ ᱟᱠᱟᱫᱼᱟ, ᱪᱟᱸᱫᱚ ᱨᱮᱭᱟᱜ ᱠᱟᱛᱷᱟ ᱠᱟᱱᱟ᱾ ᱠᱩᱲᱤ ᱠᱚ ᱚᱱᱟ ᱪᱟᱸᱫᱚ ᱡᱚᱦᱚᱜ ᱥᱮᱫᱟᱭ ᱪᱮᱞᱮ ᱨᱟᱡᱟ ᱠᱚ ᱟᱠᱚᱨᱮᱱ ᱨᱟᱹᱱᱤ ᱠᱚᱠᱚ ᱚᱱᱟ ᱪᱟᱸᱫᱚ ᱨᱮᱭᱟᱜ ᱧᱟᱢ ᱞᱮᱫ ᱠᱚ ᱠᱷᱟᱹᱛᱤᱨ ᱛᱮ ᱩᱱᱠᱩ ᱫᱚ ᱱᱚᱣᱟ ᱰᱷᱤᱞᱣᱟᱹᱝ ᱪᱮᱛᱟᱱ ᱨᱮᱠᱚ ᱫᱚᱦᱚ ᱞᱮᱫ ᱠᱚᱣᱟ, ᱚᱛ ᱵᱟᱠᱚ ᱞᱮᱵᱮᱫ ᱦᱚᱪᱚᱣᱟᱫ ᱠᱚ ᱛᱟᱦᱮᱸᱫ᱾ ᱟᱫᱚ ᱵᱟᱠᱚ ᱞᱮᱵᱮᱫ ᱦᱚᱪᱚᱣᱟᱫ ᱠᱚ ᱠᱷᱟᱹᱛᱤᱨ ᱛᱮ ᱚᱱᱟ ᱨᱮᱭᱟᱜ ᱵᱮᱵᱚᱥᱛᱷᱟ ᱛᱮᱜᱮ ᱱᱤᱛᱚᱜ ᱦᱚᱸ ᱨᱚᱡᱚ ᱨᱮᱱᱟᱜ ᱦᱤᱱᱫᱩ ᱥᱚᱥᱛᱨᱚ ᱫᱚ ᱢᱮᱱᱟᱜ ᱜᱮᱭᱟ᱾ ᱚᱱᱟ ᱨᱟᱡᱟ ᱚᱢᱚᱞ ᱨᱮᱭᱟᱜ ᱠᱟᱛᱷᱟ ᱠᱟᱱᱟ᱾ ᱟᱫᱚ ᱵᱷᱚᱵᱮᱱ ᱛᱤᱠᱤᱱ ᱠᱤᱱ ᱞᱟᱹᱭ ᱠᱮᱫ ᱞᱮᱠᱟ, ᱱᱩᱠᱩᱣᱟᱜ ᱡᱟᱦᱟᱸ ᱦᱤᱱᱫᱩ ᱠᱚᱣᱟᱜ ᱦᱤᱡᱩᱜ ᱫᱚ 3000 ᱵᱚᱨᱥᱚ ᱵᱷᱤᱛᱨᱤ ᱨᱮᱠᱚ ᱦᱮᱡ ᱟᱠᱟᱱ ᱠᱷᱟᱱ, ᱚᱱᱟ ᱢᱟᱲᱟᱝ ᱠᱷᱚᱱ ᱫᱚ ᱛᱟᱦᱮᱸ ᱠᱟᱱᱟ ᱪᱮ ᱵᱟᱭ ᱛᱟᱦᱮᱸ ᱠᱟᱱᱟ, ᱱᱤᱛᱚᱜ ᱵᱷᱳᱨ ᱟᱵᱚ ᱱᱩᱠᱩᱣᱟᱜ ᱠᱷᱚᱱ ᱜᱮᱵᱚ ᱯᱟᱸᱡᱟ ᱟᱹᱜᱩ ᱟᱠᱟᱫᱼᱟ᱾ ᱢᱮᱱᱠᱷᱟᱱ ᱟᱵᱚᱣᱟᱜ ᱵᱮᱵᱚᱥᱛᱷᱟ ᱨᱮᱫᱚ ᱵᱟᱭ ᱛᱟᱦᱮᱸ ᱠᱟᱱᱟ, ᱟᱹᱫᱤᱢ ᱠᱚᱫᱚ ᱵᱟᱠᱚ ᱠᱚᱨᱟᱣ ᱞᱮᱫᱼᱟ᱾ ᱟᱹᱫᱤᱢ ᱠᱚᱫᱚ ᱯᱷᱩᱨᱜᱟᱹᱞ ᱜᱮᱠᱚ ᱛᱟᱦᱮᱸ ᱠᱟᱱᱟ᱾ ᱱᱩᱠᱩᱣᱟᱜ ᱯᱟᱨᱟᱵᱽ ᱯᱩᱱᱟᱹᱭ, ᱵᱚᱸᱜᱟ ᱵᱩᱨᱩ, ᱡᱚᱛᱚᱣᱟᱜ ᱫᱮᱵᱟ ᱥᱮᱵᱟ ᱱᱟᱯᱟᱭ ᱜᱮ, ᱟᱞᱟᱫᱟ ᱜᱮᱭᱟ᱾ ᱟᱵᱚᱨᱮᱱ ᱡᱟᱦᱟᱸ ᱛᱤᱱᱟᱹᱜ ᱜᱮ ᱟᱹᱫᱤᱢ ᱠᱚᱣᱟᱜ ᱯᱟᱨᱟᱵᱽ ᱯᱩᱱᱟᱹᱭ ᱵᱷᱤᱛᱨᱤ ᱨᱮᱫᱚ ᱡᱟᱦᱟᱸ ᱠᱤᱱ ᱞᱟᱹᱭ ᱠᱮᱜᱼᱟ ᱡᱮ ᱛᱮᱦᱮᱧ ᱱᱚᱣᱟ ᱡᱟᱦᱟᱸ ᱪᱟᱸᱫᱚ, ᱟᱵᱚ ᱫᱚ ᱥᱮᱫᱟᱭ ᱦᱟᱯᱲᱟᱢ ᱠᱷᱚᱱ ᱡᱟᱦᱟᱸ ᱦᱚᱨᱟ ᱠᱚ ᱞᱟᱹᱭ ᱟᱹᱜᱩ ᱟᱠᱟᱫᱼᱟ, ᱱᱩᱠᱩ ᱫᱚ ᱯᱨᱟᱠᱨᱤᱛᱤᱠ ᱵᱚᱸᱜᱟ ᱦᱚᱲ ᱠᱟᱱᱟ ᱠᱚ᱾ ᱫᱷᱤᱨᱤ ᱠᱚᱨᱮ, ᱫᱟᱨᱮ ᱠᱚᱨᱮ ᱠᱚ ᱵᱚᱸᱜᱟ ᱵᱩᱨᱩ ᱟᱹᱜᱩ ᱟᱠᱟᱫᱼᱟ, ᱪᱟᱸᱫᱚ ᱨᱮᱱᱟᱜ ᱞᱮᱠᱷᱟ ᱛᱮᱠᱚ ᱵᱚᱸᱜᱟ ᱟᱹᱜᱩ ᱟᱠᱟᱫᱼᱟ᱾ ᱡᱟᱦᱟᱸ ᱛᱤᱱᱟᱹᱜ ᱜᱮ ᱟᱵᱚᱣᱟᱜ ᱠᱟᱛᱷᱟ ᱱᱤᱛᱚᱜ ᱜᱩᱨᱩ ᱠᱚᱠᱚ ᱥᱟᱢᱴᱟᱣ ᱥᱟᱺᱦᱤᱡ ᱠᱚ ᱞᱟᱹᱭᱟᱫ ᱵᱚᱱᱟ, ᱱᱚᱣᱟ ᱯᱚᱨᱚᱵᱽ ᱠᱚᱫᱚ ᱡᱚᱛᱚ ᱪᱟᱸᱫᱚ ᱤᱫᱤ ᱠᱟᱛᱮ᱾ ᱟᱵᱚ ᱧᱮᱞ ᱵᱤᱱ, ᱯᱟᱨᱟᱵᱽ ᱯᱩᱱᱟᱹᱭ ᱦᱚᱸ ᱛᱟᱵᱚᱱ ᱪᱟᱸᱫᱚ ᱞᱮᱠᱷᱟ ᱛᱮᱜᱮ ᱢᱮᱱᱟᱜᱼᱟ᱾ ᱟᱵᱚ ᱡᱟᱹᱛᱤ ᱫᱚ ᱛᱮᱦᱮᱧ ᱵᱟᱯᱞᱟ ᱠᱚᱨᱮᱱᱟᱜ ᱦᱚᱸ ᱪᱟᱸᱫᱚ ᱞᱮᱠᱷᱟ ᱜᱮ ᱢᱮᱱᱟᱜᱼᱟ, ᱥᱟᱨ ᱥᱟᱹᱜᱩᱱ ᱦᱚᱸ ᱪᱟᱸᱫᱚ ᱞᱮᱠᱷᱟ ᱜᱮ ᱢᱮᱱᱟᱜᱼᱟ᱾ ᱪᱟᱸᱫᱚᱣᱟᱜ ᱥᱟᱹᱜᱩᱱ ᱤᱫᱤ ᱠᱟᱛᱮ ᱜᱮ ᱟᱵᱚᱣᱟᱜ ᱵᱟᱯᱞᱟ ᱵᱤᱦᱟᱹ ᱠᱚ ᱢᱮᱱᱟᱜᱼᱟ, ᱵᱚᱸᱜᱟ ᱵᱩᱨᱩ ᱦᱚᱸ ᱢᱮᱱᱟᱜᱼᱟ, ᱡᱚᱛᱚᱣᱟᱜ ᱜᱮ᱾ ᱟᱫᱚ ᱯᱟᱹᱦᱤᱞ ᱦᱚᱲ ᱠᱚ ᱢᱮᱱᱟ, ᱡᱟᱦᱟᱸ ᱵᱚᱸᱜᱟ ᱵᱟᱝ ᱡᱟᱦᱟᱸ ᱯᱟᱨᱟᱵᱽ ᱜᱚᱨᱟᱢ ᱨᱮ ᱵᱟᱭ ᱵᱚᱸᱜᱟᱜᱼᱟ, ᱚᱱᱟ ᱫᱚ ᱯᱟᱨᱟᱵᱽ ᱫᱚ ᱵᱟᱝ ᱠᱟᱱᱟ᱾ ᱡᱚᱛᱚ ᱯᱟᱨᱟᱵᱽ ᱜᱮ ᱟᱹᱵᱤᱱ ᱡᱟᱦᱟᱸ ᱜᱮ ᱫᱷᱩᱯᱠᱩᱱᱨᱤ ᱨᱮ ᱜᱩᱨᱩ ᱠᱚᱠᱚ ᱥᱟᱹᱨᱤ ᱠᱮᱫ, ᱫᱤᱥᱚᱢ ᱛᱮᱠᱚ ᱥᱟᱹᱨᱤ ᱠᱮᱫ, ᱚᱱᱟ ᱯᱟᱨᱟᱵᱽ ᱨᱮ ᱡᱚᱛᱚ ᱢᱤᱢᱤᱫᱴᱟᱝ ᱛᱮ ᱟᱹᱵᱤᱱ ᱚᱱᱟ ᱠᱚ ᱛᱚᱨᱡᱚᱢᱟ ᱵᱤᱰᱟᱹᱣ ᱵᱤᱱ, ᱡᱚᱛᱚ ᱯᱟᱨᱟᱵᱽ ᱜᱮ ᱜᱚᱨᱟᱢ ᱨᱮ ᱢᱟᱲᱟᱝ ᱵᱚᱸᱜᱟ ᱠᱟᱛᱮ, ᱜᱚᱨᱟᱢ ᱨᱮᱭᱟᱜ ᱥᱤᱠᱨᱩᱛᱤ ᱧᱟᱢ ᱠᱟᱛᱮ, ᱡᱟᱦᱮᱨ ᱨᱮᱭᱟᱜ ᱥᱤᱠᱨᱩᱛᱤ ᱧᱟᱢ ᱠᱟᱛᱮ, ᱟᱨ ᱵᱟᱫ ᱵᱟᱹᱠᱤ ᱚᱠᱛᱚ ᱨᱮ ᱱᱩᱠᱩ ᱫᱚᱠᱚ ᱵᱚᱸᱜᱟᱜ ᱠᱟᱱ ᱛᱟᱦᱮᱸᱫ, ᱡᱟᱦᱟᱸ ᱪᱮ ᱚᱱᱟ ᱜᱮ ᱱᱟᱦᱟᱜ ᱯᱟᱨᱟᱵᱽ ᱫᱚ᱾ ᱟᱫᱚ ᱱᱚᱣᱟ ᱡᱟᱦᱟᱸ ᱯᱟᱨᱟᱵᱽ ᱥᱚᱝᱠᱨᱟᱱᱛᱤ ᱠᱚ ᱢᱟᱱᱟᱣᱮᱫᱼᱟ, ᱱᱚᱣᱟ ᱫᱚᱠᱚ ᱢᱮᱱᱮᱫᱼᱟ ᱦᱤᱱᱫᱩ ᱠᱚᱫᱚ, ᱡᱮ ᱡᱚᱠᱷᱚᱱ ᱱᱚᱣᱟ ᱪᱟᱸᱫᱚ ᱵᱟᱝ ᱱᱩᱭ ᱥᱤᱧ ᱪᱟᱸᱫᱚ ᱡᱚᱠᱷᱚᱱ ᱵᱟᱹᱭ ᱵᱟᱹᱭ ᱛᱮ ᱦᱩᱰᱤᱧᱚᱜᱼᱟᱭ, ᱥᱮᱬᱟᱜᱼᱟᱭ, ᱢᱮᱱᱫᱚ ᱛᱤᱱᱟᱹᱜ ᱜᱟᱱ ᱚᱠᱛᱚ ᱨᱮᱫᱚ ᱱᱚᱣᱟ ᱫᱚ ᱦᱩᱭᱩᱜ ᱠᱟᱱᱟ ᱡᱩᱱ ᱢᱟᱥᱚ ᱠᱟᱱᱟ, 15 ᱛᱟᱹᱨᱤᱠᱷ ᱫᱚ ᱥᱚᱝᱠᱨᱟᱱᱛᱤ ᱠᱟᱱᱟ᱾ ᱤᱱᱟᱹ ᱫᱚᱥᱟᱨ ᱯᱚᱥᱟᱨ ᱠᱷᱚᱱ ᱫᱚ ᱪᱟᱸᱫᱚᱣᱟᱜ ᱟᱹᱪᱩᱨ ᱛᱮᱫ ᱟᱨᱦᱚᱸ ᱟᱹᱪᱩᱨ ᱵᱷᱤᱱᱟᱹᱜᱼᱟ᱾ ᱡᱟᱦᱟᱸ ᱞᱮᱠᱟ ᱡᱟᱱᱩᱣᱟᱨᱤ 15 ᱨᱮᱫᱚ ᱥᱚᱝᱠᱨᱟᱱᱛᱤ ᱢᱤᱫᱴᱟᱝ ᱢᱮᱱᱟᱜᱼᱟ, ᱟᱨ ᱱᱩᱠᱤᱱ ᱫᱚᱠᱤᱱ ᱵᱟᱨᱟᱵᱟᱨᱤ ᱜᱮᱭᱟ᱾ ᱱᱩᱠᱤᱱᱟᱜ ᱵᱟᱨᱟᱵᱟᱨᱤ ᱚᱠᱛᱚ ᱨᱮᱜᱮ ᱱᱚᱣᱟ ᱡᱟᱦᱟᱸ ᱵᱤᱥᱩᱵ ᱜᱳᱞᱟᱨᱫᱷ ᱡᱚᱠᱷᱚᱱ ᱦᱟᱸᱜ ᱪᱟᱸᱫᱚ ᱟᱹᱪᱩᱨ ᱛᱮ ᱱᱟᱥᱮᱱᱟᱜ ᱦᱟᱱᱛᱮ ᱱᱟᱛᱮᱜᱼᱟ, ᱛᱚᱵᱮ ᱮᱱᱟᱝ ᱥᱤᱡᱤᱱ ᱮ ᱥᱟᱵᱟ᱾ ᱚᱱᱟ ᱠᱷᱟᱹᱛᱤᱨ ᱛᱮ ᱱᱤᱛᱚᱜ ᱫᱚ ᱦᱟᱸᱜ ᱵᱟᱹᱭ ᱵᱟᱹᱭ ᱛᱮ ᱥᱮᱬᱟ ᱞᱮᱱᱟ, ᱵᱟᱹᱭ ᱵᱟᱹᱭ ᱛᱮ ᱟᱨᱦᱚᱸ ᱦᱩᱰᱤᱧᱚᱜᱼᱟ᱾ ᱚᱱᱮ ᱚᱱᱟ ᱠᱷᱟᱹᱛᱤᱨ ᱛᱮ ᱚᱱᱟ ᱚᱠᱛᱚ ᱨᱮ ᱫᱤᱠᱩ ᱠᱚᱠᱚ ᱵᱚᱸᱜᱟᱭᱟ, ᱵᱩᱨᱩᱭᱟᱠᱚ, ᱮᱢᱟᱱᱟᱠᱚ, ᱱᱩᱠᱩ ᱫᱚ ᱟᱠᱚᱣᱟᱜ ᱡᱟᱦᱟᱸ ᱯᱤᱲᱟᱹ ᱯᱷᱟᱸᱰᱟ ᱢᱮᱱᱟᱜᱼᱟ, ᱟᱠᱚᱣᱟᱜ ᱡᱟᱦᱟᱸ ᱛᱤᱱᱟᱹᱜ ᱜᱮ ᱯᱟᱯ ᱚᱯᱨᱟᱫᱷ ᱢᱮᱱᱟᱜᱼᱟ, ᱱᱚᱣᱟ ᱨᱮᱠᱚ ᱵᱚᱸᱜᱟ ᱞᱮᱠᱷᱟᱱ ᱥᱚᱠᱛᱚ ᱟᱠᱚᱣᱟᱜ ᱯᱚᱵᱤᱛᱨᱚ ᱦᱩᱭ ᱫᱟᱲᱮᱭᱟᱜᱼᱟ ᱢᱮᱱᱛᱮ ᱟᱠᱚ ᱡᱟᱹᱛᱤ ᱨᱮᱭᱟᱜ ᱡᱟᱦᱟᱸ ᱛᱤᱱᱟᱹᱜ ᱡᱳᱛᱤᱥ ᱥᱟᱥᱛᱨᱚ ᱢᱮᱱᱟᱜ ᱟᱠᱟᱫ ᱠᱚᱣᱟ, ᱟᱠᱚᱨᱮᱱ ᱡᱟᱦᱟᱸ ᱛᱤᱱᱟᱹᱜ ᱯᱚᱱᱰᱤᱛ ᱠᱚ ᱢᱮᱱᱟᱜ ᱟᱠᱟᱫ ᱠᱚᱣᱟ, ᱩᱱᱠᱩ ᱫᱚ ᱚᱱᱟ ᱠᱚ ᱜᱚᱬᱚᱱᱟ ᱧᱟᱢ ᱟᱠᱟᱫᱼᱟ᱾ ᱩᱱᱠᱩ ᱫᱚ ᱩᱱ ᱡᱚᱦᱚᱜ ᱜᱮ ᱩᱱᱠᱩ ᱵᱚᱸᱜᱟ ᱞᱮᱠᱷᱟᱱ, ᱢᱟᱱᱟᱣ ᱞᱮᱠᱷᱟᱱ ᱠᱚ, ᱵᱟᱛᱟᱣ ᱞᱮᱠᱷᱟᱱ ᱠᱚ, ᱟᱠᱚ ᱫᱚ ᱫᱚᱢᱮ ᱯᱚᱵᱤᱛᱨᱚ ᱠᱚ ᱧᱟᱢᱟ᱾ ᱱᱚᱝᱠᱟᱱᱟᱜ ᱵᱮᱵᱚᱥᱛᱷᱟ ᱠᱷᱟᱹᱛᱤᱨ ᱛᱮ ᱩᱱᱠᱩ ᱫᱚ ᱰᱮᱴ ᱦᱤᱥᱟᱹᱵ ᱛᱮ, ᱛᱟᱹᱨᱤᱠᱷ ᱦᱤᱥᱟᱹᱵ ᱛᱮᱠᱚ ᱢᱟᱱᱟᱣᱟ᱾ ᱮᱱᱠᱷᱟᱱ ᱟᱵᱚᱣᱟᱜ ᱢᱟ ᱚᱱᱟ ᱵᱮᱵᱚᱥᱛᱷᱟ ᱵᱟᱝ ᱠᱟᱱᱟ᱾ ᱟᱵᱚ ᱫᱚ ᱚᱠᱟ ᱦᱚᱸ ᱛᱟᱹᱨᱤᱠᱷ ᱵᱮᱵᱚᱥᱛᱷᱟ ᱫᱚ ᱵᱟᱝ ᱠᱟᱱᱟ, ᱟᱵᱚ ᱫᱚ ᱪᱟᱸᱫᱳᱣᱟᱜ ᱵᱮᱵᱚᱥᱛᱷᱟ ᱠᱟᱱᱟ᱾ ᱮᱱᱠᱷᱟᱱ ᱪᱟᱸᱫᱳᱣᱟᱜ ᱵᱮᱵᱚᱥᱛᱷᱟ ᱦᱤᱥᱟᱹᱵ ᱛᱮ ᱠᱷᱟᱱ ᱟᱠᱚᱣᱟᱜ ᱥᱟᱞᱟᱜ ᱪᱮᱫᱟᱜ ᱵᱤᱱ ᱥᱟᱞᱟᱜᱚᱜᱼᱟ? ᱚᱱᱟ ᱥᱟᱶᱛᱮ ᱱᱚᱣᱟ ᱜᱚᱨᱟᱢ ᱨᱮ ᱵᱟᱭ ᱵᱚᱸᱜᱟᱜ ᱠᱟᱱᱟ᱾ ᱟᱹᱵᱤᱱ ᱡᱟᱦᱟᱸ ᱛᱤᱱᱟᱹᱜ ᱜᱮ ᱛᱮᱦᱮᱧ ᱥᱩᱠᱨᱤ ᱠᱟᱛᱷᱟ ᱵᱤᱱ ᱢᱮᱱ ᱠᱮᱫ, ᱵᱷᱤᱲᱤ ᱠᱚᱵᱤᱱ ᱢᱮᱱ ᱠᱮᱫ, ᱢᱮᱨᱚᱢ ᱠᱚᱵᱤᱱ ᱢᱮᱱ ᱠᱮᱫ, ᱡᱟᱦᱟᱸ ᱜᱮ ᱡᱤᱞ ᱠᱚ ᱯᱤᱴᱷᱟᱹ ᱠᱚ ᱞᱟᱹᱜᱤᱫ ᱛᱮ ᱵᱚᱸᱜᱟ ᱵᱩᱨᱩ ᱫᱚ ᱟᱵᱚᱣᱟᱜ ᱠᱷᱮᱨᱣᱟᱲ ᱵᱚᱝᱥᱚ ᱨᱮ ᱵᱟᱠᱷᱟᱱ ᱟᱵᱚ ᱟᱹᱫᱤᱵᱟᱹᱥᱤ ᱠᱚ ᱵᱟᱠᱷᱟᱱ ᱫᱚ ᱟᱵᱚ ᱛᱮᱦᱮᱧ ᱥᱟᱱᱛᱟᱲ ᱠᱚᱫᱚ ᱚᱱᱟ ᱠᱚᱫᱚ ᱟᱹᱛᱷᱟᱹᱲᱤ ᱵᱤᱱᱟᱹ ᱡᱟᱦᱮᱨ ᱨᱮᱭᱟᱜ ᱵᱤᱱᱟᱹ ᱯᱟᱨᱢᱤᱥᱚᱱ ᱪᱮ ᱵᱚᱸᱜᱟ ᱵᱩᱨᱩ ᱵᱟᱝ ᱠᱟᱛᱮ ᱟᱹᱵᱤᱱ ᱚᱱᱟ ᱟᱹᱛᱷᱟᱹᱲᱤ ᱵᱟᱹᱵᱤᱱ ᱠᱟᱹᱢᱤ ᱫᱟᱲᱮᱭᱟᱜᱼᱟ᱾ ᱚᱱᱟ ᱞᱮᱠᱟᱱ ᱢᱮᱱᱟᱜᱼᱟ᱾ ᱢᱟᱲᱟᱝ ᱫᱷᱚᱨᱚᱢ ᱨᱮᱱ ᱵᱚᱸᱜᱟ ᱠᱚᱵᱤᱱ ᱢᱟᱲᱟᱝ ᱨᱮᱵᱤᱱ ᱢᱟᱝ ᱟᱠᱚᱣᱟ, ᱮᱱᱠᱷᱟᱱ ᱵᱚᱸᱜᱟ ᱵᱩᱨᱩ ᱟᱠᱚ ᱵᱤᱱ᱾ ᱩᱱᱠᱩ ᱛᱩᱞᱩᱡ ᱛᱟᱭᱚᱢ ᱟᱹᱵᱤᱱ ᱡᱚᱛᱚ ᱞᱮᱠᱟᱱᱟᱜ ᱵᱤᱱ ᱵᱚᱸᱜᱟ ᱫᱟᱲᱮᱭᱟᱜᱼᱟ, ᱡᱚᱢ ᱫᱟᱲᱮᱭᱟᱜᱼᱟ ᱵᱤᱱ, ᱧᱩ ᱫᱟᱲᱮᱭᱟᱜᱼᱟ ᱵᱤᱱ᱾ ᱚᱱᱟ ᱫᱚ ᱟᱵᱚᱣᱟᱜ ᱯᱟᱨᱟᱵᱽ ᱨᱮᱱᱟᱜ ᱢᱤᱫᱴᱟᱝ ᱥᱮᱨᱣᱟ ᱠᱟᱱᱟ᱾ ᱢᱮᱱᱠᱷᱟᱱ ᱱᱤᱛᱚᱜ ᱡᱟᱦᱟᱸ ᱱᱟᱦᱟᱜ ᱵᱚ ᱪᱟᱨᱪᱟᱭᱮᱫᱼᱟ, ᱱᱚᱜᱼᱚ ᱱᱚᱣᱟ ᱮᱴᱟᱜ ᱡᱟᱹᱛᱤ ᱠᱚᱣᱟᱜ ᱵᱚ ᱠᱩᱫᱟᱹᱣ ᱟᱹᱜᱩ ᱟᱠᱟᱫᱼᱟ, ᱮᱴᱟᱜ ᱡᱟᱹᱛᱤ ᱠᱷᱚᱱ ᱠᱚ ᱵᱚ ᱪᱮᱫ ᱟᱠᱟᱫᱼᱟ, ᱚᱱᱟ ᱠᱷᱟᱹᱛᱤᱨ ᱛᱮ ᱱᱚᱣᱟ ᱯᱟᱨᱟᱵᱽ ᱯᱩᱱᱟᱹᱭ ᱠᱚᱫᱚ ᱟᱵᱚᱣᱟᱜ ᱫᱚ ᱡᱚᱛᱷᱟᱛ ᱵᱟᱝ ᱠᱟᱱᱟ᱾ ᱱᱚᱣᱟ ᱯᱟᱨᱟᱵᱽ ᱯᱩᱱᱟᱹᱭ ᱫᱚ ᱡᱟᱦᱟᱸ ᱜᱮ ᱵᱤᱫᱮᱥᱤ ᱠᱚ ᱦᱮᱡ ᱟᱠᱟᱱᱟ ᱱᱚᱣᱟ ᱫᱤᱥᱚᱢ ᱛᱮ, ᱱᱚᱣᱟ ᱫᱤᱥᱚᱢ ᱨᱮ ᱡᱟᱦᱟᱸᱭ ᱱᱟᱜᱚᱨᱤᱠ ᱟᱠᱟᱱᱟ ᱠᱚ, ᱮᱴᱟᱜ ᱫᱤᱥᱚᱢ ᱨᱮ ᱦᱚᱲ ᱦᱮᱡ ᱠᱟᱛᱮ, ᱱᱩᱠᱩ ᱠᱷᱨᱤᱥᱴᱤᱭᱟᱱ ᱠᱚ ᱢᱮᱱ ᱵᱤᱱ, ᱢᱚᱝᱜᱚᱞ ᱠᱚ ᱢᱮᱱ ᱵᱤᱱ, ᱟᱨ ᱡᱟᱦᱟᱸ ᱜᱮ ᱢᱮᱱᱟᱜ ᱟᱠᱟᱫ ᱠᱚ ᱥᱟᱦᱮᱵᱽ ᱠᱚ ᱧᱮᱞ ᱠᱚᱵᱤᱱ, ᱟᱨ ᱵᱟᱝ ᱡᱟᱦᱟᱸ ᱛᱤᱱᱟᱹᱜ ᱜᱮ ᱱᱚᱣᱟ ᱡᱟᱹᱛᱤ ᱨᱮᱠᱚ ᱦᱮᱡ ᱪᱟᱞ ᱞᱮᱱᱟ, ᱱᱩᱠᱩ ᱫᱚ ᱵᱮᱯᱟᱨ ᱧᱩᱛᱩᱢ ᱛᱮᱠᱚ ᱦᱮᱡ ᱞᱮᱱᱟ᱾ ᱱᱩᱠᱩ ᱦᱚᱲ ᱜᱮ ᱱᱚᱣᱟ ᱯᱟᱨᱟᱵᱽ ᱯᱩᱱᱟᱹᱭ ᱫᱚ ᱟᱠᱚᱣᱟᱜ ᱵᱮᱯᱟᱨ ᱞᱮᱠᱟᱛᱮ ᱠᱚ ᱪᱟᱹᱞᱩ ᱟᱹᱜᱩ ᱠᱮᱜᱼᱟ᱾ ᱟᱵᱚ ᱚᱸᱰᱮ ᱵᱚ ᱥᱟᱞᱟᱜ ᱮᱱᱟ᱾ ᱱᱤᱛᱚᱜ ᱧᱮᱞ ᱵᱤᱱ, ᱳᱰᱤᱥᱟ ᱨᱮ ᱡᱚᱠᱷᱚᱱ ᱟᱞᱮ ᱛᱮᱦᱮᱧ ᱥᱚᱨᱦᱟᱭ ᱵᱟ ᱱᱚᱣᱟ ᱨᱚᱡᱚ ᱠᱚ ᱢᱟᱱᱟᱣᱮᱫᱼᱟ, ᱡᱚᱛᱚ ᱚᱲᱟᱜ ᱦᱚᱲ ᱨᱮᱱ ᱜᱤᱫᱽᱨᱟᱹ ᱯᱤᱫᱽᱨᱟᱹ ᱠᱚ ᱟᱨ ᱮᱢᱟᱱ ᱟᱠᱚᱣᱟᱜ ᱯᱚᱨᱤᱵᱟᱨ ᱨᱮ ᱡᱚᱛᱚ ᱦᱚᱲ ᱱᱟᱣᱟ ᱞᱩᱜᱽᱲᱤ ᱠᱚ ᱵᱮᱵᱷᱟᱨᱮᱜᱼᱟ᱾ ᱮᱱᱠᱷᱟᱱ ᱱᱟᱣᱟ ᱞᱩᱜᱽᱲᱤ ᱡᱚᱠᱷᱚᱱ ᱵᱮᱵᱷᱟᱨᱚᱜ ᱠᱟᱱᱟ, ᱠᱳᱢᱯᱟᱱᱤ ᱠᱚ ᱥᱚᱠᱛᱚ ᱠᱚ ᱞᱟᱵᱷᱚᱵᱟᱱᱚᱜ ᱠᱟᱱᱟ᱾ ᱟᱵᱚ ᱫᱚ ᱚᱱᱟᱨᱮ ᱯᱩᱭᱥᱟᱹ ᱫᱚᱢᱮ ᱵᱚ ᱠᱷᱚᱨᱪᱚ ᱜᱤᱰᱤ ᱠᱟᱜ ᱠᱟᱱᱟ, ᱠᱟᱹᱢᱤ ᱫᱚ ᱵᱟᱭ ᱞᱟᱜᱟᱜ ᱠᱟᱱᱟ᱾ ᱟᱨ ᱚᱱᱟ ᱥᱟᱶᱛᱮ ᱡᱟᱦᱟᱸ ᱛᱤᱱᱟᱹᱜ ᱜᱮ ᱚᱱᱮ ᱱᱟᱦᱟᱜ ᱵᱚ ᱥᱤᱢ ᱠᱚ ᱮᱢᱟᱱ ᱠᱚ, ᱵᱟᱠᱷᱟᱱ ᱫᱚ ᱥᱩᱠᱨᱤ ᱠᱚ ᱮᱢᱟᱱ ᱠᱚ, ᱱᱤᱛᱚᱜ ᱫᱚ ᱟᱵᱚᱱ ᱦᱚᱲ ᱦᱚᱸ ᱟᱹᱰᱤ ᱠᱚᱢ ᱵᱷᱟᱜᱽ ᱠᱚ ᱫᱚᱦᱚᱭᱮᱫ ᱠᱚᱣᱟ, ᱡᱟᱦᱟᱸ ᱤᱫᱤ ᱠᱟᱛᱮ ᱟᱵᱚ ᱚᱱᱟ ᱠᱚ ᱟᱹᱰᱤᱜᱟᱱ ᱯᱷᱮᱨ ᱵᱮᱯᱟᱨ ᱠᱤᱨᱤᱧ ᱛᱮ ᱦᱩᱭᱩᱜ ᱠᱟᱱᱟ᱾ ᱚᱱᱟ ᱤᱫᱤ ᱠᱟᱛᱮ ᱟᱵᱚᱱ ᱦᱚᱲ ᱫᱚ ᱟᱵᱚᱣᱟᱜ ᱜᱮᱭᱟᱱ ᱫᱚ ᱵᱟᱹᱪᱩᱜᱼᱟ᱾ ᱡᱟᱦᱟᱸ ᱛᱤᱱᱟᱹᱜ ᱵᱤᱱ ᱞᱟᱹᱭ ᱟᱠᱚ, ᱨᱚᱲ ᱟᱠᱚ ᱨᱮᱦᱚᱸ ᱵᱤᱱ, ᱵᱩᱡᱷᱟᱹᱣ ᱥᱮᱫ ᱫᱚ ᱱᱟᱦᱟᱜ ᱤᱫᱤ ᱪᱚᱝ ᱜᱮ, ᱢᱮᱱᱠᱷᱟᱱ ᱟᱵᱚᱣᱟᱜ ᱠᱟᱹᱢᱤ ᱠᱟᱱᱟ ᱦᱚᱲ ᱵᱩᱡᱷᱟᱹᱣ ᱟᱨ ᱞᱟᱹᱞᱟᱹᱭ᱾ ᱦᱚᱲ ᱠᱚ ᱵᱟᱛᱟᱣ ᱵᱟᱠᱚ ᱵᱟᱛᱟᱣ, ᱚᱱᱟ ᱫᱚ ᱟᱠᱚ ᱠᱚ ᱵᱩᱡᱷᱟᱹᱣᱟ᱾ ᱵᱟᱠᱷᱟᱱ ᱱᱚᱣᱟ ᱞᱮᱠᱟᱱᱟᱜ ᱯᱟᱨᱟᱵᱽ ᱯᱩᱱᱟᱹᱭ ᱛᱮ ᱟᱵᱚ ᱵᱚ ᱨᱮᱸᱜᱮᱡ ᱱᱟᱪᱟᱨ ᱪᱟᱵᱟᱜ ᱠᱟᱱᱟ᱾ ᱟᱵᱚ ᱵᱚ ᱵᱟᱹᱲᱤᱡ ᱪᱟᱵᱟᱜ ᱠᱟᱱᱟ, ᱴᱟᱠᱟ ᱯᱩᱭᱥᱟᱹ ᱵᱚ ᱚᱵᱮᱨᱛᱷᱟ ᱪᱟᱵᱟᱭᱮᱜᱼᱟ, ᱴᱟᱭᱤᱢ ᱵᱚ ᱵᱮᱠᱟᱨᱮᱜᱼᱟ, ᱵᱮᱠᱟᱨ ᱮᱱᱮᱡ ᱥᱮᱨᱮᱧ ᱨᱮᱵᱚ ᱛᱟᱦᱮᱱ ᱠᱟᱱᱟ᱾ ᱚᱱᱟ ᱥᱟᱶᱛᱮ ᱛᱮᱦᱮᱧ ᱟᱵᱚᱨᱮᱱ ᱟᱹᱛᱩ ᱫᱤᱥᱚᱢ ᱨᱮᱱ ᱡᱟᱦᱟᱸ ᱛᱤᱱᱟᱹᱜ ᱜᱮ ᱠᱚᱲᱟ ᱠᱩᱲᱤ, ᱡᱩᱣᱟᱹᱱ ᱠᱚᱲᱟ ᱠᱩᱲᱤ ᱠᱚ ᱵᱟᱯᱞᱟ ᱨᱮᱱᱟᱜ ᱥᱤᱥᱴᱮᱢ, ᱥᱟᱹᱜᱩᱱ ᱨᱮᱱᱟᱜ ᱥᱤᱥᱴᱮᱢ, ᱚᱱᱟ ᱠᱚᱫᱚ ᱵᱟᱵᱚ ᱯᱟᱸᱡᱟ ᱠᱟᱱᱟ, ᱚᱱᱟ ᱠᱚᱫᱚ ᱵᱟᱵᱚ ᱩᱭᱦᱟᱹᱨ ᱠᱟᱱᱟ᱾ ᱟᱵᱚ ᱫᱚᱵᱚ ᱩᱭᱦᱟᱹᱨᱮᱜᱼᱟ, ᱦᱚᱸ, ᱮᱱᱮᱡ ᱥᱮᱨᱮᱧ ᱟᱲᱟᱜ ᱜᱤᱰᱤ ᱠᱟᱫ ᱠᱚᱣᱟ, ᱠᱚᱲᱟ ᱠᱩᱲᱤ ᱠᱚ ᱧᱟᱯᱟᱢ ᱠᱟᱱᱟ, ᱫᱚᱢᱮ ᱠᱚ ᱮᱨᱮᱜ ᱠᱟᱱᱟ ᱟᱨ ᱫᱚᱢᱮ ᱠᱚ ᱠᱷᱟᱹᱯᱟᱹᱨᱤᱭᱟᱹᱜ ᱠᱟᱱᱟ, ᱵᱟᱯᱞᱟ ᱠᱟᱛᱮ ᱟᱨᱚ ᱫᱩᱥᱨᱟᱹ ᱵᱟᱹᱦᱩ ᱠᱚ ᱟᱹᱜᱩᱭᱮᱫ ᱠᱚᱣᱟ, ᱱᱚᱝᱠᱟᱱᱟᱜ ᱵᱮᱵᱚᱥᱛᱷᱟ ᱫᱚᱵᱚ ᱟᱲᱟᱜ ᱜᱤᱰᱤ ᱠᱟᱜᱼᱟ᱾ ᱚᱱᱟ ᱟᱵᱚ ᱥᱟᱢᱴᱟᱣ ᱪᱮ ᱮᱢᱟᱱ ᱨᱮᱭᱟᱜ ᱫᱚ ᱵᱟᱹᱱᱩᱜᱼᱟ᱾ ᱟᱨ ᱡᱟᱹᱛᱤ ᱠᱚᱫᱚ ᱱᱚᱣᱟ ᱞᱤᱧ ᱢᱮᱱᱟ, ᱟᱨ ᱡᱟᱹᱛᱤ ᱠᱚᱫᱚ ᱟᱠᱚᱨᱮᱱ ᱦᱟᱨᱟ ᱡᱩᱣᱟᱹᱱ ᱠᱚᱲᱟ ᱠᱩᱲᱤ ᱠᱚ ᱚᱠᱟᱨᱮ ᱠᱚ ᱵᱟᱯᱞᱟ ᱠᱚᱣᱟ, ᱚᱠᱟᱨᱮ ᱥᱟᱹᱜᱩᱱ ᱠᱚ ᱧᱮᱞᱟ, ᱚᱱᱟ ᱨᱮ ᱟᱠᱚᱣᱟᱜ ᱵᱮᱵᱚᱥᱛᱷᱟ ᱛᱮ ᱩᱱᱠᱩ ᱫᱚᱠᱚ ᱪᱷᱩᱴᱟᱹᱣ ᱟᱠᱟᱱᱟ᱾ ᱟᱵᱚ ᱫᱚᱵᱚ ᱟᱲᱟᱜ ᱜᱤᱰᱤ ᱟᱠᱟᱫ ᱠᱚᱣᱟ᱾ ᱜᱩᱲᱫᱟᱹ ᱧᱟᱯᱟᱢ ᱮᱱᱟ ᱠᱚ᱾ ᱮᱠᱟᱞ, ᱱᱤᱞᱚᱢᱚᱬᱤ ᱜᱚᱢᱠᱮ, ᱵᱩᱡᱷᱟᱹᱣᱮᱱ ᱜᱮᱭᱟ, ᱦᱤᱡᱩᱜ ᱟᱹᱧ ᱵᱷᱚᱵᱮᱱᱫᱨᱚ ᱜᱚᱢᱠᱮ ᱴᱷᱮᱱ᱾ ᱵᱷᱚᱵᱮᱱᱫᱨᱚ ᱜᱚᱢᱠᱮ, ᱡᱟᱦᱟᱸ ᱞᱮᱠᱟ ᱱᱤᱞᱚᱢᱚᱬᱤ ᱜᱚᱢᱠᱮ ᱞᱟᱹᱭ ᱠᱮᱫ ᱜᱮᱭᱟᱭ ᱡᱮ ᱦᱚᱸᱜᱼᱚᱭ ᱱᱚᱣᱟ ᱨᱚᱡᱚ ᱯᱚᱨᱚᱵᱽ, ᱡᱟᱦᱟᱸ ᱪᱷᱟᱹᱛᱤᱠ ᱠᱚᱣᱟᱜ ᱯᱚᱨᱚᱵᱽ ᱠᱟᱱᱟ, ᱱᱚᱣᱟ ᱯᱚᱨᱚᱵᱽ ᱡᱩᱫᱤ ᱪᱷᱟᱹᱛᱤᱠ ᱠᱚᱠᱚ ᱠᱚᱨᱟᱣᱮᱫᱟ, ᱟᱠᱚᱣᱟᱜ ᱡᱟᱦᱟᱸ ᱠᱟᱞᱪᱟᱨ ᱠᱟᱱᱟ ᱚᱱᱟ ᱵᱟᱧᱪᱟᱜᱼᱟ, ᱚᱱᱟ ᱥᱟᱶᱛᱮ ᱟᱠᱚ ᱡᱟᱦᱟᱸ ᱞᱮᱠᱟ ᱢᱤᱫᱴᱟᱝ ᱟᱭᱰᱤᱭᱳᱞᱚᱡᱤ ᱟᱛᱮᱫ ᱠᱚ ᱦᱮᱡ ᱟᱠᱟᱱᱟ ᱱᱚᱣᱟ ᱫᱤᱥᱚᱢ ᱛᱮ, ᱡᱟᱦᱟᱸ ᱞᱮᱠᱟ ᱵᱮᱯᱟᱨ ᱞᱟᱹᱜᱤᱫ ᱛᱮ, ᱟᱠᱚᱣᱟᱜ ᱵᱮᱯᱟᱨ ᱛᱟᱠᱚ ᱰᱷᱮᱨᱚᱜᱼᱟ᱾ ᱮᱱᱠᱷᱟᱱ ᱥᱟᱱᱛᱟᱲ ᱠᱚ ᱡᱟᱦᱟᱸ ᱨᱚᱡᱚ ᱠᱚ ᱢᱟᱱᱟᱣ ᱮᱫᱟ, ᱩᱱᱠᱩᱣᱟᱜ ᱫᱚ ᱪᱮᱫ ᱪᱮᱫ ᱯᱷᱟᱭᱫᱟ ᱛᱟᱠᱚ ᱦᱩᱭᱩᱜ ᱠᱟᱱᱟ? ᱡᱟᱦᱳ ᱫᱮᱵᱟᱥᱤᱥ ᱵᱟᱹᱵᱩ, ᱱᱟᱦᱟᱜ ᱱᱚᱣᱟ ᱠᱟᱛᱷᱟ ᱵᱚᱱ ᱨᱚᱲᱟ, ᱟᱵᱚ ᱡᱟᱹᱛᱤ ᱫᱚ ᱦᱟᱹᱱ ᱦᱚᱸ ᱵᱟᱠᱚ ᱵᱟᱰᱟᱭᱟ ᱟᱨ ᱞᱟᱵᱷ ᱦᱚᱸ ᱵᱟᱠᱚ ᱵᱟᱰᱟᱭᱟ᱾ ᱟᱱᱫᱷᱟ ᱫᱷᱩᱱ ᱠᱩᱫᱟᱹᱣ ᱠᱚ ᱵᱟᱰᱟᱭᱟ᱾ ᱪᱤᱠᱟᱹᱛᱮ ᱱᱚᱜᱼᱚᱭ ᱟᱵᱚ ᱵᱚᱱ ᱧᱮᱞᱮᱜᱼᱟ ᱛᱮᱦᱮᱧᱟᱜ ᱫᱤᱱ ᱨᱮ ᱯᱷᱩᱴᱵᱚᱞ ᱮᱱᱮᱡ ᱜᱚᱴᱟ ᱡᱟᱦᱟᱸ ᱨᱮᱜᱮᱢ ᱧᱮᱞ ᱠᱚᱣᱟ ᱥᱟᱱᱛᱟᱲ ᱜᱮ ᱯᱷᱩᱴᱵᱚᱞ ᱠᱚ ᱮᱱᱮᱡᱼᱟ᱾ ᱧᱮᱞ ᱟᱠᱟᱫ ᱠᱚᱣᱟ ᱵᱚᱱ᱾ ᱚᱠᱟ ᱨᱮ ᱛᱟᱭ ᱪᱮᱫ ᱫᱚ ᱢᱮᱱᱟᱜᱼᱟ ᱪᱮ ᱵᱟᱹᱱᱩᱜ ᱟᱹᱱᱤᱡ, ᱠᱤᱱᱛᱩ ᱯᱷᱩᱴᱵᱚᱞ ᱯᱞᱮᱭᱟᱨᱚᱜᱼᱟᱭ᱾ ᱱᱤᱭᱟᱹ ᱵᱟᱨᱥᱤᱧ ᱢᱟ ᱪᱟᱹᱞᱩ ᱟᱠᱟᱱᱟ ᱠᱨᱤᱠᱮᱴ ᱮᱱᱮᱡ᱾ ᱡᱚᱛᱚ ᱦᱚᱲ ᱠᱩᱠᱢᱩ ᱠᱚ ᱧᱮᱞᱟ, ᱪᱮᱫ ᱢᱟᱥᱮ ᱥᱚᱪᱤᱱ ᱛᱮᱱᱫᱩᱞᱠᱚᱨ ᱞᱮᱠᱟᱧ, ᱫᱷᱳᱱᱤ ᱞᱮᱠᱟᱧ ᱵᱮᱴᱟ᱾ ᱠᱤᱱᱛᱩ ᱞᱟᱵᱷ ᱪᱮᱫ ᱦᱩᱭᱩᱜ ᱠᱟᱱᱟ? ᱪᱮᱫ ᱦᱚᱸ ᱵᱟᱭ ᱦᱩᱭᱩᱜ ᱠᱟᱱᱟ᱾ ᱱᱚᱣᱟ ᱠᱚ ᱡᱟᱦᱟᱸ ᱞᱮᱠᱟ ᱞᱟᱵᱷ ᱪᱮᱫ ᱦᱚᱸ ᱵᱟᱭ ᱦᱩᱭᱩᱜ ᱠᱟᱱᱟ, ᱚᱱᱠᱟᱜᱮ ᱱᱚᱣᱟ ᱯᱚᱨᱚᱵᱽ ᱯᱩᱱᱟᱹᱭ ᱠᱩᱫᱟᱹᱣ ᱠᱟᱛᱮ ᱦᱚᱸ ᱟᱵᱚ ᱫᱚ ᱪᱮᱫ ᱦᱚᱸ ᱵᱟᱵᱚ ᱞᱟᱵᱷᱟ᱾ ᱟᱨ ᱢᱤᱫᱴᱟᱝ ᱠᱟᱛᱷᱟ ᱱᱟᱜ ᱱᱚᱣᱟ ᱟᱵᱚ ᱵᱚᱱ ᱪᱤᱱᱛᱟᱹᱭᱟ, ᱱᱩᱠᱩ ᱡᱟᱦᱟᱸ ᱫᱷᱚᱨᱢᱚ ᱟᱫᱷᱟᱨ ᱛᱮ ᱱᱟᱜ ᱵᱚᱸᱜᱟ ᱵᱩᱨᱩᱜ ᱠᱟᱛᱷᱟ, ᱟᱵᱚ ᱛᱮᱦᱮᱧ ᱡᱩᱫᱤ ᱥᱚᱝᱵᱤᱫᱷᱟᱱ ᱵᱚᱱ ᱯᱟᱲᱦᱟᱣᱟ, ᱱᱩᱠᱩ ᱡᱟᱦᱟᱸ ᱜᱮᱠᱚ ᱦᱮᱡ ᱮᱱ, ᱦᱤᱱᱫᱩ ᱦᱚᱲ ᱠᱚ, ᱠᱷᱨᱤᱥᱴᱤᱭᱟᱱ ᱦᱚᱲ ᱠᱚ, ᱤᱥᱞᱟᱢ ᱦᱚᱲ ᱠᱚ, ᱠᱤ ᱵᱟᱝ ᱡᱟᱦᱟᱸ ᱜᱮ ᱱᱟᱜ ᱱᱚᱝᱠᱟᱱ ᱠᱚᱠᱚ ᱦᱮᱡ ᱮᱱ, ᱱᱩᱝᱠᱩ ᱫᱚ ᱠᱤᱪᱷᱤ ᱜᱟᱱ ᱫᱷᱚᱨᱚᱢ ᱨᱮᱭᱟᱜ ᱨᱟᱭ ᱠᱚ ᱛᱚᱞ ᱟᱱᱟ ᱟᱨ ᱚᱱᱟ ᱛᱚᱞ ᱞᱮᱠᱟᱛᱮ ᱟᱠᱚ ᱠᱚ ᱛᱚᱯᱚᱞ ᱢᱤᱫ ᱮᱱᱟ᱾ ᱠᱤᱱᱛᱩ ᱟᱵᱚ ᱢᱟ ᱱᱚᱰᱮᱱ ᱠᱚ ᱢᱩᱬ ᱦᱚᱲ ᱠᱟᱱ ᱫᱚᱵᱚᱱ᱾ ᱡᱩᱫᱤ ᱱᱚᱰᱮᱱ ᱠᱷᱚᱱ ᱢᱩᱬ ᱦᱚᱲ ᱠᱟᱱᱟ ᱵᱚᱱ ᱟᱵᱚ, ᱠᱷᱟᱱ ᱟᱠᱚᱣᱟᱜ ᱛᱚᱞ ᱨᱮ ᱪᱮᱫᱟᱜ ᱵᱚᱱ ᱛᱚᱞᱚᱜ ᱠᱟᱱᱟ? ᱢᱮᱱᱠᱷᱟᱱ ᱚᱥᱩᱵᱤᱫᱷᱟ ᱫᱚ ᱱᱚᱰᱮ ᱪᱮᱫ ᱪᱤᱠᱟ ᱟᱠᱟᱱᱟ? ᱟᱵᱚ ᱛᱮᱦᱮᱧ ᱡᱚᱛᱚ ᱵᱚᱱ ᱦᱤᱱᱫᱩ ᱠᱟᱱᱟ, ᱟᱭᱫᱟᱨ ᱵᱤᱱ ᱢᱟᱱᱟᱵ ᱵᱟᱹᱵᱤᱱ ᱢᱟᱱᱟᱵ᱾ ᱛᱮᱦᱮᱧ ᱡᱩᱫᱤ ᱟᱹᱵᱤᱱ ᱵᱷᱟᱹᱜᱤ ᱞᱮᱠᱟ ᱵᱤᱱ ᱪᱟᱨᱪᱟᱭᱟ ᱱᱚᱣᱟ ᱠᱟᱛᱷᱟ, ᱮᱱᱠᱷᱟᱱ ᱟᱹᱵᱤᱱ ᱫᱚ ᱱᱟᱜ ᱵᱤᱱ ᱦᱤᱱᱫᱩ ᱠᱟᱱᱟ᱾ ᱠᱷᱟᱱ ᱦᱤᱱᱫᱩ ᱦᱚᱲ ᱠᱟᱱᱟ ᱵᱤᱱ ᱡᱩᱫᱤ, ᱮᱱᱠᱷᱟᱱ ᱫᱚ ᱦᱤᱱᱫᱩᱣᱟᱜ ᱯᱚᱨᱚᱵᱽ ᱯᱩᱱᱟᱹᱭ ᱪᱮᱫᱟᱜ ᱵᱟᱹᱵᱤᱱ ᱢᱟᱱᱟᱣᱟ? ᱦᱤᱱᱫᱩᱣᱟᱜ ᱯᱚᱨᱚᱵᱽ ᱯᱩᱱᱟᱹᱭ ᱡᱚᱛᱚᱣᱟᱜ ᱵᱚᱱ ᱢᱟᱱᱟᱣᱮᱫᱼᱟ᱾ ᱟᱵᱚ ᱡᱟᱦᱟᱸ ᱛᱤᱱᱟᱹᱜ ᱜᱮᱵᱚᱱ ᱢᱟᱱᱟᱣᱮᱫᱼᱟ, ᱛᱮᱦᱮᱧ ᱩᱲᱤᱥᱥᱟ ᱨᱮ ᱨᱚᱡᱚ ᱞᱮ ᱢᱟᱱᱟᱣᱮᱫᱼᱟ, ᱟᱨᱚ ᱜᱚᱢᱦᱟ ᱞᱮ ᱢᱟᱱᱟᱣᱮᱫᱼᱟ, ᱟᱨᱚ ᱢᱚᱠᱚᱨ ᱥᱚᱝᱠᱨᱟᱱᱛᱤ ᱞᱮ ᱢᱟᱱᱟᱣᱮᱫᱼᱟ, ᱵᱤᱥᱠᱚᱨᱢᱟ ᱞᱮ ᱢᱟᱱᱟᱣᱮᱫᱼᱟ, ᱚᱸᱰᱮ ᱠᱷᱚᱱ ᱠᱟᱹᱲᱤ ᱯᱩᱡᱟᱹ ᱞᱮ ᱢᱟᱱᱟᱣᱮᱫᱼᱟ, ᱞᱚᱠᱷᱢᱤ ᱯᱩᱡᱟᱹ ᱞᱮ ᱢᱟᱱᱟᱣᱮᱫᱼᱟ, ᱡᱚᱛᱚᱣᱟᱜ ᱯᱩᱡᱟᱹ ᱜᱮᱞᱮ ᱢᱟᱱᱟᱣᱮᱫᱼᱟ ᱟᱞᱮ, ᱩᱲᱤᱥᱥᱟ ᱨᱮᱭᱟᱜ ᱠᱟᱛᱷᱟ᱾ ᱚᱸᱰᱮ ᱠᱷᱚᱱ ᱟᱹᱵᱤᱱ ᱪᱤᱱᱛᱟᱹᱭ ᱵᱤᱱ, ᱛᱮᱦᱮᱧ ᱟᱵᱚ ᱡᱟᱹᱛᱤ ᱨᱤᱱ ᱦᱚᱲ ᱫᱚ ᱥᱟᱹᱨᱤᱜᱮ ᱡᱚᱛᱚ ᱠᱚ ᱦᱤᱱᱫᱩ ᱟᱠᱟᱱᱟ᱾ ᱠᱷᱟᱱ ᱡᱩᱫᱤ ᱠᱚ ᱦᱤᱱᱫᱩ ᱟᱠᱟᱱᱟ ᱡᱚᱛᱚ ᱦᱚᱲ, ᱮᱱᱠᱷᱟᱱ ᱨᱚᱡᱚ ᱢᱟᱱᱟᱣ ᱨᱮ ᱪᱮᱫ ᱵᱟᱹᱲᱤᱡᱚᱜ ᱠᱟᱱᱛᱮ? ᱢᱟᱱᱟᱣ ᱜᱮᱭᱟ ᱠᱚ᱾ ᱪᱮᱫ ᱠᱷᱟᱹᱛᱤᱨ ᱵᱟᱠᱚ ᱟᱸᱡᱚᱢᱮᱜᱼᱟ? ᱱᱚᱣᱟ ᱵᱟᱝ ᱟᱸᱡᱚᱢ ᱨᱮᱱᱟᱜ ᱠᱟᱨᱚᱱ ᱫᱚ ᱱᱚᱣᱟ ᱠᱟᱱᱟ ᱡᱮ ᱱᱤᱡᱮ ᱱᱤᱡᱮᱛᱮ ᱡᱟᱦᱟᱸ ᱛᱤᱱᱟᱹᱜ ᱜᱮ ᱮᱴᱟᱜ ᱦᱚᱲ ᱞᱮᱠᱟ ᱠᱚ ᱵᱷᱟᱹᱵᱤ ᱨᱮᱦᱚᱸ, ᱠᱤᱱᱛᱩ ᱵᱟᱥᱛᱚᱵ ᱨᱮ ᱱᱩᱠᱩ ᱫᱚ ᱱᱚᱝᱠᱟᱱ ᱟᱹᱨᱤᱪᱟᱹᱞᱤ ᱠᱚ ᱪᱮᱫᱟᱫ ᱠᱚᱣᱟ᱾ ᱪᱮᱫ ᱞᱮᱠᱟᱱ ᱟᱹᱨᱤᱪᱟᱹᱞᱤ ᱠᱚ ᱪᱮᱫᱟᱫ ᱠᱚᱣᱟ? ᱛᱮᱦᱮᱧ ᱜᱤᱫᱽᱨᱟᱹ ᱠᱷᱚᱱ ᱡᱚᱠᱷᱚᱱ ᱥᱠᱩᱞᱮᱢ ᱪᱟᱞᱟᱣ ᱮᱱᱟ, ᱪᱮᱫ ᱮ ᱪᱮᱫᱟᱫ ᱵᱤᱱᱟ ᱢᱟᱥᱮ? ᱯᱨᱚᱛᱷᱚᱢᱮ ᱪᱮᱫᱟᱫ ᱵᱤᱱᱟ ᱜᱚᱬᱮᱥ ᱯᱩᱡᱟᱹ ᱨᱮ ᱱᱚᱰᱤᱭᱟᱹ ᱯᱚᱥᱟᱜ, ᱚᱱᱟ ᱛᱟᱭᱚᱢ ᱪᱮᱫᱟᱫ ᱵᱤᱱᱟ ᱥᱚᱨᱚᱥᱚᱛᱤ ᱯᱩᱡᱟᱹ ᱨᱮ ᱱᱚᱰᱤᱭᱟᱹ ᱯᱚᱥᱟᱜ᱾ ᱠᱟᱹᱡ ᱠᱟᱹᱡ ᱛᱮ ᱡᱮᱛᱮ ᱵᱮᱲᱮ ᱵᱤᱱ ᱥᱮᱬᱟ ᱤᱫᱤᱭᱮᱱᱟ, ᱥᱮᱬᱟᱭᱮᱱ ᱛᱟᱭᱚᱢ ᱪᱮᱫ ᱵᱤᱱ ᱪᱮᱫ ᱠᱮᱜᱼᱟ? ᱠᱟᱹᱞᱤ ᱯᱩᱡᱟᱹ, ᱫᱩᱨᱜᱟ ᱯᱩᱡᱟᱹ, ᱵᱤᱥᱠᱚᱨᱢᱟ ᱯᱩᱡᱟᱹ, ᱞᱚᱠᱷᱢᱤ ᱯᱩᱡᱟᱹ, ᱟᱨᱦᱚᱸ ᱚᱠᱟ ᱠᱚᱨᱮ ᱪᱚ ᱪᱷᱩᱛᱩᱣᱟᱹ, ᱚᱠᱟ ᱠᱚᱨᱮ ᱪᱚ ᱟᱠᱟᱜ, ᱱᱚᱜᱼᱚᱭ ᱱᱚᱝᱠᱟ ᱡᱟᱦᱟᱸ ᱜᱮ ᱱᱟᱦᱟᱜ ᱵᱮᱵᱚᱥᱛᱷᱟ ᱟᱵᱚ ᱵᱚᱱ ᱪᱮᱫ ᱮᱱᱟ, ᱮᱱᱠᱷᱟᱱ ᱚᱠᱟ ᱨᱮᱵᱚᱱ ᱪᱮᱫ ᱠᱮᱜᱼᱟ ᱱᱚᱣᱟ ᱫᱚ? ᱟᱵᱚ ᱡᱟᱦᱟᱸ ᱢᱮᱱ ᱥᱴᱨᱤᱢ ᱱᱟᱦᱟᱜ ᱡᱟᱦᱟᱸ ᱛᱟᱵᱚᱱ ᱢᱮᱱᱟᱜᱼᱟ ᱥᱤᱠᱷᱱᱟᱹᱛᱚᱜ ᱨᱮᱭᱟᱜ, ᱮᱱᱠᱷᱟᱱ ᱪᱮᱫ ᱨᱮᱵᱚᱱ ᱥᱤᱠᱷᱱᱟᱹᱛᱚᱜ ᱠᱟᱱᱟ? ᱟᱵᱚ ᱥᱠᱩᱞ ᱨᱮᱵᱚᱱ ᱥᱤᱠᱷᱱᱟᱹᱛᱚᱜ ᱠᱟᱱᱟ᱾ ᱥᱠᱩᱞ ᱨᱮ ᱡᱚᱠᱷᱚᱱ ᱵᱚᱱ ᱥᱤᱠᱷᱱᱟᱹᱛᱚᱜ ᱠᱟᱱᱟ, ᱪᱮᱫ ᱠᱚ ᱯᱟᱲᱦᱟᱣ ᱠᱟᱱᱟ? ᱡᱮ ᱩᱲᱤᱭᱟᱹ ᱠᱚᱣᱟᱜ ᱫᱚ ᱱᱚᱰᱮ ᱪᱮᱫ ᱪᱮᱫ ᱯᱚᱨᱚᱵᱽ ᱯᱩᱱᱟᱹᱭ ᱢᱮᱱᱟᱜᱼᱟ, ᱮᱱᱠᱷᱟᱱ ᱚᱱᱟ ᱯᱚᱨᱚᱵᱽ ᱯᱩᱱᱟᱹᱭ ᱨᱮᱜᱮ ᱪᱷᱩᱴᱤ ᱢᱮᱭᱟᱭ᱾ ᱛᱮᱦᱮᱧ ᱡᱚᱠᱷᱚᱱ ᱡᱩᱫᱤ ᱯᱚᱨᱚᱵᱽ ᱯᱩᱱᱟᱹᱭ ᱨᱮ ᱪᱷᱩᱴᱤ ᱢᱮᱭᱟᱭ, ᱮᱱᱠᱷᱟᱱ ᱚᱠᱟ ᱵᱤᱱ ᱪᱟᱞᱟᱜᱼᱟ? ᱪᱚᱞᱚ ᱥᱟᱞᱟ ᱟᱵᱚ ᱦᱚᱸᱵᱚ ᱯᱚᱨᱚᱵᱽ ᱛᱟᱨᱟᱜᱼᱟ᱾ ᱠᱤᱱᱛᱩ ᱱᱚᱰᱮ ᱱᱟᱥᱮᱱᱟᱜ ᱟᱵᱚ ᱵᱚ ᱪᱤᱱᱛᱟᱹ ᱵᱤᱰᱟᱹᱣ ᱢᱟ, ᱱᱩᱠᱩ ᱡᱟᱦᱟᱸ ᱠᱷᱨᱤᱥᱴᱤᱭᱟᱱ ᱠᱚ ᱢᱮᱱᱟᱜ ᱠᱚᱣᱟ, ᱤᱥᱞᱟᱢ ᱠᱚ ᱢᱮᱱᱟᱜ ᱠᱚᱣᱟ, ᱩᱱᱠᱩ ᱦᱚᱸᱛᱚ ᱥᱠᱩᱞ ᱠᱚ ᱪᱟᱞᱟᱜ ᱠᱟᱱ ᱜᱮᱭᱟ᱾ ᱩᱱᱠᱩ ᱠᱳᱱᱳ ᱤᱱᱟᱹ ᱦᱤᱞᱳᱜ ᱠᱚ ᱯᱚᱨᱚᱵᱽ ᱛᱟᱨᱟᱜ ᱠᱟᱱᱛᱮ? ᱵᱟᱠᱚ ᱯᱚᱨᱚᱵᱚᱜ ᱠᱟᱱᱟ᱾ ᱮᱱᱠᱷᱟᱱ ᱚᱱᱟᱛᱮ ᱟᱵᱚ ᱦᱚᱲ ᱡᱟᱦᱟᱸ ᱛᱤᱱᱟᱹᱜ ᱜᱮ ᱢᱚᱱᱮ ᱢᱚᱱᱮ ᱛᱮᱵᱚᱱ ᱟᱹᱭᱠᱟᱹᱣᱮᱫ, ᱟᱞᱮ ᱫᱚᱞᱮ ᱵᱷᱮᱜᱟᱨ ᱦᱚᱲ ᱠᱟᱱᱟ, ᱟᱞᱮ ᱫᱚ ᱦᱤᱱᱫᱩ ᱫᱚᱞᱮ ᱵᱟᱝ ᱠᱟᱱᱟ, ᱱᱩᱠᱩ ᱫᱚ ᱮᱲᱮ ᱠᱟᱛᱷᱟ ᱠᱚ ᱨᱚᱲᱮᱫᱼᱟ᱾ ᱡᱟᱦᱟᱸᱭ ᱦᱚᱲ ᱠᱚ ᱦᱤᱱᱫᱩ ᱫᱷᱚᱨᱢᱚ ᱵᱟᱝᱟ ᱠᱚ ᱢᱮᱱᱮᱜᱼᱟ, ᱡᱟᱦᱟᱸᱭ ᱦᱚᱲ ᱫᱷᱚᱨᱢᱚ ᱠᱚ ᱪᱟᱨᱪᱟᱭᱮᱜᱼᱟ, ᱟᱨ ᱡᱟᱦᱟᱸᱭ ᱦᱚᱲ ᱫᱷᱚᱨᱢᱚ ᱱᱟᱦᱟᱜ ᱠᱚ ᱠᱷᱚᱡᱚᱜ ᱠᱟᱱᱟ, ᱡᱟᱦᱟᱸ ᱞᱮᱠᱟ ᱵᱮᱝᱜᱚᱞ ᱨᱮᱠᱚ ᱧᱟᱢ ᱠᱟᱱᱟ ᱥᱟᱹᱨᱤ ᱫᱷᱚᱨᱚᱢ, ᱩᱲᱤᱥᱥᱟ ᱨᱮᱠᱚ ᱧᱟᱢ ᱠᱟᱱᱟ ᱥᱟᱨᱱᱟ ᱫᱷᱚᱨᱚᱢ, ᱡᱷᱟᱲᱠᱷᱚᱸᱰ ᱨᱮᱠᱚ ᱧᱟᱢ ᱠᱟᱱᱟ ᱥᱟᱨᱱᱟ ᱫᱷᱚᱨᱚᱢ, ᱚᱠᱟ ᱨᱮᱪᱚ ᱠᱚ ᱧᱟᱢ ᱠᱟᱱᱟ ᱵᱤᱫᱤᱱ ᱫᱷᱚᱨᱚᱢ, ᱚᱠᱟ ᱨᱮᱪᱚ ᱠᱚ ᱧᱟᱢ ᱠᱟᱱᱟ ᱨᱟᱢ ᱫᱷᱚᱨᱚᱢ᱾ ᱵᱟᱯ ᱨᱮ! ᱱᱚᱣᱟ ᱫᱷᱚᱨᱢᱚ ᱨᱮᱭᱟᱜ ᱵᱮᱵᱚᱥᱛᱷᱟ ᱚᱠᱚᱭᱟᱜ ᱠᱟᱱᱟ ᱵᱷᱟᱹᱭ? ᱥᱚᱝᱵᱤᱫᱷᱟᱱ ᱵᱚᱦᱤ ᱯᱟᱲᱦᱟᱣ ᱵᱤᱱ, ᱪᱮᱫ ᱮ ᱢᱮᱱᱮᱜᱼᱟ? ᱟᱹᱜᱤᱞ ᱦᱟᱯᱲᱟᱢ ᱠᱚ ᱪᱮᱫ ᱠᱚ ᱪᱤᱠᱟᱹ ᱟᱠᱟᱜᱼᱟ? ᱚᱠᱟ ᱞᱮᱠᱟ ᱠᱚ ᱛᱟᱦᱮᱸ ᱟᱠᱟᱱᱟ? ᱚᱱᱟᱛᱮ ᱛᱮᱦᱮᱧ ᱟᱵᱚ ᱡᱟᱹᱛᱤ ᱨᱮᱱ ᱦᱚᱲ ᱫᱚ ᱱᱟᱦᱟᱜ ᱱᱤᱱᱟᱹᱜ ᱜᱮᱠᱚ ᱵᱩᱡᱷᱟᱹᱣᱟ᱾ ᱚᱱᱟᱛᱮ ᱟᱵᱚ ᱡᱟᱦᱟᱸ ᱛᱤᱱᱟᱹᱜ ᱵᱚᱱ ᱵᱩᱡᱷᱟᱹᱜ ᱠᱟᱱᱟ, ᱱᱤᱠᱩ ᱛᱚ ᱵᱩᱡᱷᱟᱹᱜ ᱢᱟ᱾ ᱡᱟᱦᱟᱸ ᱞᱮᱠᱟ ᱛᱮᱦᱮᱧ ᱜᱮ ᱢᱤᱫ ᱦᱚᱲ ᱥᱟᱞᱟᱜ ᱞᱤᱧ ᱧᱟᱯᱟᱢ ᱮᱱᱟ, ᱠᱩᱞᱤ ᱠᱮᱫ ᱞᱤᱧᱟ, "ᱪᱮᱫ ᱞᱮᱠᱟ ᱯᱚᱨᱚᱵᱽ ᱯᱩᱱᱟᱹᱭ ᱠᱚᱫᱚ?" ᱟᱫᱚ ᱢᱮᱛᱟᱭ ᱠᱟᱱᱟ, "ᱪᱮᱫ ᱯᱚᱨᱚᱵᱽ?" ᱟᱫᱚ ᱢᱮᱱᱟ, "ᱨᱚᱡᱚ᱾" ᱟᱫᱚ ᱢᱮᱛᱟᱭ ᱠᱟᱱᱟ, "ᱨᱚᱡᱚ ᱪᱮᱫ ᱠᱷᱟᱹᱛᱤᱨ ᱠᱚ ᱯᱚᱨᱚᱵᱚᱜᱼᱟ, ᱟᱢ ᱵᱟᱰᱟᱭᱟ ᱛᱚ?" ᱟᱫᱚ ᱢᱮᱱᱟ, "ᱚᱱᱟ ᱫᱚ ᱵᱟᱹᱧ ᱵᱟᱰᱟᱭᱟ, ᱢᱮᱱᱟᱜ ᱜᱮᱭᱟ, ᱩᱱᱫᱤᱱ ᱠᱷᱚᱱ ᱵᱚᱱ ᱯᱚᱨᱚᱵᱽ ᱦᱮᱡ ᱟᱠᱟᱱᱟ ᱛᱚ᱾" ᱟᱫᱚᱧ ᱢᱮᱛᱟᱭ ᱠᱟᱱᱟ, "ᱤᱧ ᱫᱩᱧ ᱪᱮᱫ ᱠᱮᱜᱼᱟ ᱛᱚ, ᱨᱚᱡᱚ ᱪᱮᱫ ᱠᱷᱟᱹᱛᱤᱨ ᱠᱚ ᱨᱚᱡᱚᱜᱼᱟ, ᱟᱨ ᱟᱞᱮ ᱢᱟ ᱵᱟᱞᱮ ᱨᱚᱡᱚᱜ ᱠᱟᱱᱟ, ᱮᱱᱠᱷᱟᱱ ᱪᱮᱫ ᱠᱷᱟᱹᱛᱤᱨ ᱨᱚᱡᱚᱧ ᱯᱚᱨᱚᱵᱚᱜᱼᱟ?" ᱛᱚ ᱱᱚᱜᱼᱚ ᱱᱚᱝᱠᱟᱱᱟᱜ ᱠᱟᱛᱷᱟ ᱠᱚ ᱱᱟᱦᱟᱜ ᱡᱟᱦᱟᱸ ᱛᱤᱱᱟᱹᱜ ᱜᱟᱱ ᱠᱟᱛᱷᱟ ᱪᱚ ᱟᱵᱚ ᱡᱟᱦᱟᱸ ᱯᱟᱨᱟᱵᱽ ᱨᱮᱭᱟᱜ ᱢᱮᱱᱮᱛ ᱛᱮᱫ ᱟᱵᱚ ᱵᱟᱵᱚᱱ ᱪᱮᱫ ᱟᱠᱟᱫ, ᱟᱸᱫᱷᱟ ᱫᱷᱩᱸᱫ ᱵᱚᱱ ᱠᱩᱫᱟᱹᱣᱮᱜᱼᱟ᱾ ᱡᱟᱦᱟᱸ ᱞᱮᱠᱟ ᱛᱮᱦᱮᱧ ᱟᱵᱚ ᱢᱮᱱᱟ ᱥᱟᱠᱨᱟᱛ ᱫᱚ ᱟᱵᱚᱣᱟᱜ ᱠᱟᱱᱟ, ᱥᱮᱫᱟᱭ ᱠᱷᱚᱱ ᱞᱮ ᱧᱮᱞ ᱟᱹᱜᱩ ᱟᱠᱟᱫᱼᱟ᱾ ᱩᱲᱤᱥᱥᱟ ᱨᱮᱦᱚᱸ ᱠᱚ ᱧᱮᱞᱟ, ᱢᱮᱱᱟ, ᱵᱮᱝᱜᱚᱞ ᱨᱮᱦᱚᱸ ᱠᱚ ᱢᱮᱱᱟ, ᱡᱷᱟᱲᱠᱷᱚᱸᱰ ᱨᱮᱦᱚᱸ ᱠᱚ ᱢᱮᱱᱟ, ᱥᱮᱫᱟᱭ ᱠᱷᱚᱱ ᱞᱮ ᱧᱮᱞ ᱟᱠᱟᱫᱼᱟ᱾ ᱟᱪᱪᱷᱟ, ᱢᱩᱥᱠᱤᱞ ᱠᱟᱛᱷᱟ, ᱥᱚᱝᱠᱨᱟᱱᱛᱤ ᱯᱚᱨᱚᱵᱽ ᱛᱤᱥ ᱠᱷᱚᱱᱮᱢ ᱧᱮᱞ ᱟᱠᱟᱫᱼᱟ ᱵᱷᱟᱹᱭ? ᱱᱚᱜᱼᱚ ᱱᱚᱝᱠᱟᱱᱟᱜ ᱠᱟᱛᱷᱟ᱾ ᱮᱱᱠᱷᱟᱱ ᱚᱱᱟ ᱚᱠᱟᱨᱮᱢ ᱪᱮᱫ ᱟᱠᱟᱫᱼᱟ? ᱟᱢ ᱢᱟ ᱚᱞᱚᱜ ᱡᱚᱦᱚᱜ ᱠᱚ ᱪᱷᱩᱴᱤ ᱟᱠᱟᱫ ᱢᱮ ᱫᱚ, ᱵᱩᱦᱤ ᱨᱮᱢ ᱪᱮᱫ ᱟᱠᱟᱫ ᱫᱚ, ᱠᱤᱱᱛᱩ ᱟᱢ ᱫᱟᱜ ᱥᱮᱸᱫᱽᱨᱟ ᱚᱠᱟᱨᱮ ᱚᱞ ᱟᱠᱟᱱ ᱛᱮ, ᱚᱱᱟᱢ ᱪᱮᱫ ᱫᱟᱲᱮᱭᱟᱜᱼᱟ? ᱵᱟᱢ ᱪᱮᱫ ᱫᱟᱲᱮᱭᱟᱜᱼᱟ ᱪᱮ? ᱦᱟᱹᱨᱭᱟᱹᱲ ᱯᱚᱨᱚᱵᱽ ᱮᱢ ᱪᱮᱫ ᱫᱟᱲᱮᱭᱟᱜᱼᱟ? ᱵᱟᱝᱟ᱾ ᱛᱚ, ᱱᱚᱜᱼᱚ ᱱᱚᱝᱠᱟᱱᱟᱜ ᱡᱟᱦᱟᱸ ᱵᱮᱵᱚᱥᱛᱷᱟ ᱠᱟᱛᱷᱟ ᱱᱟᱜ ᱟᱵᱚ ᱪᱮᱛᱟᱱ ᱨᱮ ᱢᱮᱱᱟᱜᱼᱟ, ᱱᱚᱣᱟ ᱠᱚᱣᱟᱜ ᱠᱟᱛᱷᱟ ᱫᱚ ᱦᱩᱭᱩᱜ ᱠᱟᱱᱟ ᱥᱟᱹᱨᱤ ᱛᱮᱫᱚ ᱟᱵᱚ ᱛᱮᱦᱮᱧ ᱱᱟ ᱪᱮᱫ ᱠᱚᱠᱚ ᱪᱟᱨᱪᱟ ᱠᱟᱱᱟ, ᱱᱟ ᱟᱸᱡᱚᱢ ᱠᱚᱠᱚ ᱪᱮᱫ ᱠᱟᱱᱟ᱾ ᱠᱷᱟᱹᱞᱤ ᱠᱷᱟᱹᱞᱤ ᱢᱟᱹᱞᱤ ᱛᱮ ᱟᱵᱚ ᱛᱮᱦᱮᱧ ᱱᱚᱰᱮ ᱵᱚᱱ ᱜᱟᱞᱢᱟᱨᱟᱣ ᱦᱟᱨᱠᱮᱛᱚᱜ ᱠᱟᱱᱟ, ᱚᱠᱚᱭ ᱦᱚᱸ ᱟᱸᱡᱚᱢ ᱞᱟᱹᱜᱤᱫ ᱦᱚᱲ ᱫᱚ ᱵᱟᱹᱱᱩᱜ ᱠᱚᱣᱟ᱾ ᱠᱤᱱᱛᱩ ᱵᱮᱵᱚᱥᱛᱷᱟ ᱡᱩᱫᱤ ᱟᱢᱮᱢ ᱟᱫᱟ, ᱮᱱᱠᱷᱟᱱ ᱟᱢ ᱱᱟᱦᱟᱜ ᱮᱢ ᱟᱫᱚᱜ ᱜᱮᱭᱟ᱾ ᱚᱱᱟᱛᱮ ᱜᱩᱨᱩ ᱜᱚᱢᱠᱮ ᱚᱞ ᱢᱮᱱ ᱠᱟᱫᱟᱭ, ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱵᱚᱨᱮᱱ ᱦᱚᱲ ᱫᱚ ᱫᱷᱚᱨᱚᱢ ᱫᱚ ᱚᱠᱟ ᱫᱤᱞᱞᱤ ᱨᱮᱠᱚ ᱯᱟᱱᱛᱮ ᱠᱟᱱᱟ᱾ ᱦᱮᱸ? ᱥᱩᱵᱳᱫᱷ ᱦᱟᱸᱥᱫᱟᱜ ᱞᱮᱠᱟᱱ ᱠᱚ, ᱟᱨ ᱱᱩᱭ ᱪᱤᱞᱤ ᱠᱚ ᱢᱮᱛᱟᱭ ᱠᱟᱱᱟ, ᱥᱟᱨᱱᱟ ᱫᱷᱚᱨᱚᱢ ᱨᱤᱱᱤᱡ ᱵᱷᱟᱹᱭ ᱪᱤᱞᱤ ᱩᱱᱤ? ᱥᱟᱞᱠᱷᱟᱱ ᱞᱮᱠᱟᱱ ᱠᱚ, ᱟᱨ ᱥᱚᱢᱟᱭ ᱠᱤᱥᱠᱩ ᱞᱮᱠᱟᱱ ᱠᱚ ᱫᱤᱞᱞᱤ ᱨᱮᱠᱚ ᱯᱟᱱᱛᱮᱭᱮᱜᱼᱟ ᱫᱷᱚᱨᱚᱢ᱾ ᱮᱭᱟ ᱠᱚᱠᱞᱚ, ᱱᱟᱥᱮᱱᱟᱜ ᱫᱚ ᱵᱤᱪᱟᱹᱨ ᱵᱤᱰᱟᱹᱣ ᱯᱮ ᱵᱷᱟᱹᱭ᱾ ᱫᱷᱚᱨᱚᱢ ᱚᱠᱟᱨᱮ ᱢᱮᱱᱟᱜᱼᱟ? ᱤᱱᱟᱹ ᱨᱮ ᱟᱹᱠᱤᱞ ᱜᱮᱭᱟᱱ ᱵᱟᱹᱱᱩᱜ ᱟᱹᱱᱤᱡ, ᱫᱷᱚᱨᱚᱢᱮᱢ ᱯᱟᱱᱛᱮ ᱠᱟᱱᱟ, ᱫᱤᱞᱞᱤ ᱨᱮᱢ ᱫᱩᱲᱩᱵ ᱟᱠᱟᱱᱟ, ᱟᱞᱮ ᱦᱚᱸ ᱫᱷᱚᱨᱚᱢ ᱮᱢᱟᱞᱮ ᱢᱮ᱾ ᱮᱱᱠᱷᱟᱱ ᱱᱩᱠᱩ ᱦᱚᱲ ᱫᱚ ᱱᱚᱣᱟ ᱨᱮᱱᱟᱜ ᱡᱳᱜᱽᱭᱚ ᱦᱚᱲ ᱠᱟᱱ ᱛᱮᱠᱚ? ᱱᱩᱠᱩ ᱫᱚ ᱵᱤᱞᱠᱩᱞ ᱱᱚᱣᱟ ᱡᱟᱹᱛᱤ ᱨᱮᱱ ᱫᱚ ᱚᱡᱳᱜᱽᱭᱚ ᱥᱚᱱᱛᱟᱱ ᱠᱟᱱᱟ ᱠᱚ᱾ ᱱᱩᱠᱩ ᱫᱚ ᱚᱡᱳᱜᱽᱭᱚ ᱦᱚᱯᱚᱱ ᱠᱟᱱᱟ ᱠᱚ᱾ ᱱᱩᱠᱩᱣᱟᱜ ᱫᱚ ᱪᱮᱫ ᱦᱚᱸ ᱡᱳᱜᱽᱭᱚ ᱵᱟᱹᱱᱩᱜ ᱟᱹᱱᱤᱡ᱾ ᱪᱤᱠᱟᱹᱛᱮ ᱛᱮᱦᱮᱧ ᱫᱷᱟᱹᱨᱤᱡ ᱵᱟᱢ ᱪᱮᱫ ᱞᱟᱜᱼᱟ ᱡᱮ ᱫᱷᱚᱨᱚᱢ ᱚᱠᱟᱨᱮ ᱢᱮᱱᱟᱜᱼᱟ? ᱟᱫᱚ ᱱᱚᱝᱠᱟᱱᱟᱜ ᱠᱟᱛᱷᱟ ᱜᱮ ᱛᱮᱦᱮᱧ ᱡᱟᱦᱟᱸ ᱞᱮᱠᱟ ᱮᱴᱟᱜ ᱫᱷᱚᱨᱚᱢ ᱛᱮᱵᱚᱱ ᱜᱟᱥᱮᱨ ᱟᱠᱟᱱ ᱛᱮ, ᱛᱮᱦᱮᱧ ᱟᱵᱚ ᱡᱚᱛᱚᱣᱟᱜ ᱜᱮ ᱟᱵᱚᱣᱟᱜ ᱞᱮᱠᱟ ᱜᱮᱵᱚᱱ ᱟᱹᱭᱠᱟᱹᱣᱮᱜᱼᱟ᱾ ᱚᱱᱟᱛᱮ ᱱᱚᱣᱟ ᱠᱟᱛᱷᱟ ᱫᱚ ᱴᱷᱤᱠ ᱜᱮᱭᱟ, ᱡᱟᱦᱟᱸ ᱛᱤᱱᱟᱹᱜ ᱦᱚᱲ ᱠᱚ ᱩᱭᱦᱟᱹᱨᱚᱜ ᱠᱟᱱᱟ, ᱟᱨ ᱵᱟᱝᱠᱷᱟᱱ ᱡᱟᱦᱟᱸ ᱛᱤᱱᱟᱹᱜ ᱦᱚᱲ ᱜᱮ ᱱᱚᱣᱟ ᱠᱟᱛᱷᱟ ᱠᱚ ᱨᱚᱨᱚᱲ ᱠᱟᱱᱟ ᱡᱮ ᱟᱵᱚᱣᱟᱜ ᱠᱟᱱ ᱜᱮᱭᱟ ᱢᱮᱱᱛᱮ, ᱩᱱᱠᱩ ᱫᱚᱠᱚ ᱴᱷᱤᱠ ᱜᱮᱭᱟ, ᱥᱟᱹᱨᱤ ᱜᱮᱠᱚ ᱩᱭᱦᱟᱹᱨ ᱟᱠᱟᱜᱼᱟ᱾ ᱪᱤᱠᱟᱹᱛᱮ ᱜᱤᱫᱽᱨᱟᱹ ᱠᱷᱚᱱ ᱚᱱᱟ ᱜᱮ ᱪᱮᱫ ᱟᱠᱟᱫ ᱫᱚᱭ᱾ ᱜᱤᱫᱽᱨᱟᱹ ᱠᱷᱚᱱᱟᱜ ᱥᱠᱩᱞ ᱨᱮ ᱚᱱᱟ ᱜᱮ ᱪᱮᱫ ᱟᱠᱟᱫ᱾ ᱪᱤᱠᱟᱹᱛᱮ ᱟᱡ ᱮ ᱪᱮᱫ ᱟᱠᱟᱫᱼᱟ? ᱨᱚᱡᱚ ᱨᱮᱫᱚ ᱠᱚ ᱰᱷᱤᱞᱣᱟᱹᱝᱚᱜᱼᱟ, ᱚᱱᱟᱭ ᱪᱮᱫ ᱟᱠᱟᱫᱼᱟ᱾ ᱟᱹᱛᱩ ᱨᱮ ᱵᱮᱱᱟᱣ ᱠᱟᱛᱮ ᱰᱷᱤᱞᱣᱟᱹᱝ ᱮ ᱮᱦᱚᱵ ᱠᱮᱜᱼᱟ᱾ ᱟᱫᱚ ᱱᱚᱣᱟ ᱥᱟᱠᱨᱟᱛ ᱨᱮᱱᱟᱜ ᱜᱟᱹᱲᱤ ᱚᱠᱟ ᱨᱮᱠᱚ ᱪᱮᱫ ᱠᱮᱜᱼᱟ? ᱠᱩᱲᱤ ᱠᱟᱛᱮ ᱠᱚᱲᱟᱭ ᱫᱟᱬᱟ ᱵᱟᱲᱟ ᱠᱮᱭᱟ, ᱚᱱᱟ ᱚᱠᱟ ᱨᱮᱠᱚ ᱪᱮᱫ ᱠᱮᱭᱟ? ᱛᱚ, ᱱᱚᱜᱼᱚ ᱱᱚᱝᱠᱟᱱᱟᱜ ᱠᱟᱛᱷᱟ ᱛᱤᱱᱟᱹᱜ ᱜᱟᱱ ᱪᱚ ᱚᱯᱚᱢᱤᱥᱨᱚᱱ ᱠᱟᱛᱮ ᱟᱵᱚᱣᱟᱜ ᱡᱟᱦᱟᱸ ᱢᱮᱱᱟᱜᱼᱟ ᱥᱚᱢᱟᱡᱽ, ᱥᱟᱶᱛᱟ ᱱᱟᱦᱟᱜ ᱡᱟᱦᱟᱸ ᱵᱚᱱ ᱢᱮᱛᱟᱜ ᱠᱟᱱᱟ, ᱱᱚᱣᱟ ᱢᱟᱱᱮ ᱚᱯᱚᱢᱤᱥᱨᱚᱱ ᱠᱟᱛᱮ ᱟᱵᱚ ᱥᱟᱶᱛᱟ ᱱᱟᱦᱟᱜ ᱵᱚᱱ ᱵᱚᱰᱮᱭᱮᱜᱼᱟ᱾ ᱟᱫᱚ ᱪᱮᱫ ᱦᱚᱸ ᱵᱟᱝ ᱠᱟᱱᱟ, ᱴᱷᱤᱠ ᱜᱮᱭᱟ, ᱪᱮᱫ ᱦᱚᱸ ᱵᱟᱝᱟ, ᱦᱟᱹᱴᱤᱧᱚᱜᱼᱟ ᱵᱚᱱ᱾ ᱟᱯᱮ ᱡᱩᱫᱤ ᱚᱱᱛᱮ ᱪᱟᱞᱟᱜ ᱥᱟᱱᱟᱭᱮᱫ ᱯᱮ, ᱟᱲᱟᱜ ᱜᱤᱰᱤ ᱠᱟᱜ ᱯᱮ ᱱᱚᱛᱮ᱾ ᱦᱟᱱᱛᱮ ᱫᱚᱢ ᱞᱟᱹᱭᱩᱜ ᱠᱟᱱᱟ ᱥᱚᱢᱟᱡᱽ ᱨᱤᱱ ᱦᱚᱲ ᱠᱟᱱᱟᱞᱮ, ᱟᱨ ᱦᱟᱱᱛᱮ ᱫᱚ ᱫᱷᱚᱨᱚᱢᱮᱢ ᱯᱟᱱᱛᱮ ᱠᱟᱱᱟ᱾ ᱥᱚᱝᱵᱤᱫᱷᱟᱱ ᱪᱮᱫ ᱮ ᱢᱮᱱᱮᱜᱼᱟ? ᱥᱚᱢᱟᱡᱽ ᱨᱤᱱ ᱦᱚᱲ ᱟᱨ ᱫᱷᱚᱨᱚᱢ, ᱱᱩᱠᱤᱱ ᱫᱚ ᱢᱤᱫᱴᱷᱮᱱ ᱫᱚ ᱵᱟᱹᱱᱩᱜ ᱠᱤᱱᱟ᱾ ᱫᱷᱚᱨᱚᱢ ᱯᱟᱥᱴᱟᱢ ᱪᱟᱞᱟᱜ ᱠᱟᱱ ᱠᱷᱟᱱ ᱫᱚ ᱨᱚᱡᱚᱜ ᱢᱮ, ᱟᱨ ᱥᱚᱢᱟᱡᱽ ᱯᱟᱥᱴᱟᱢ ᱦᱤᱡᱩᱜ ᱠᱟᱱ ᱠᱷᱟᱱ ᱫᱚ ᱫᱮᱞᱟ᱾ ᱟᱫᱚ ᱱᱚᱝᱠᱟᱱᱟᱜ ᱠᱟᱛᱷᱟ ᱠᱚ ᱟᱵᱚᱨᱮᱱ ᱦᱚᱲ ᱡᱚᱛᱚ ᱦᱚᱲ ᱜᱮ ᱩᱭᱦᱟᱹᱨ ᱫᱚᱨᱠᱟᱨ ᱠᱟᱱᱟ, ᱵᱤᱰᱟᱹᱣ ᱫᱚᱨᱠᱟᱨ ᱠᱟᱱᱟ᱾ ᱟᱵᱚ ᱡᱟᱦᱟᱸ ᱵᱚᱱ ᱪᱟᱨᱪᱟᱭᱮᱜᱼᱟ, ᱛᱤᱱᱟᱹᱜ ᱡᱚᱛᱷᱟᱛᱟ ᱵᱟᱭ ᱡᱚᱛᱷᱟᱛᱟ, ᱛᱚᱨᱡᱚᱢᱟᱭ ᱫᱚᱨᱠᱟᱨ ᱠᱟᱱᱟ᱾ ᱟᱸᱴ ᱜᱮ ᱵᱩᱡᱷᱟᱹᱜᱼᱟ ᱟᱸᱡᱚᱢ ᱫᱚ ᱱᱚᱣᱟ ᱫᱚ᱾ ᱛᱮᱦᱮᱧ ᱞᱚᱲᱟᱱ ᱠᱤᱱ ᱠᱷᱚᱱ ᱢᱟᱲᱟᱝ ᱱᱟᱜ ᱚᱠᱟ ᱠᱷᱚᱱ ᱠᱤᱱ ᱦᱮᱡ ᱮᱱᱟ ᱥᱚᱲᱟ? ᱱᱩᱠᱤᱱ ᱜᱟᱛᱮ ᱦᱟᱱᱮ ᱨᱚᱡᱚ ᱞᱮᱠᱤᱱ ᱢᱟᱱᱟᱣᱮᱜᱼᱟ᱾ ᱥᱮᱫᱟᱭ ᱠᱷᱚᱱ ᱞᱮ ᱧᱮᱞ ᱟᱹᱜᱩ ᱟᱠᱟᱫᱼᱟ, ᱱᱩᱠᱤᱱ ᱨᱚᱡᱚ ᱠᱤᱱ ᱢᱟᱱᱟᱣᱮᱫ ᱟᱡ ᱜᱟᱛᱮ᱾ ᱢᱟᱱᱟᱣ ᱢᱮ, ᱚᱠᱚᱭ ᱱᱟᱦᱟᱜ ᱮ ᱢᱟᱱᱟᱣᱮᱫ ᱢᱮᱛᱮ? ᱟᱢᱮᱢ ᱟᱫᱚᱜᱼᱟ ᱡᱟᱦᱟᱸ ᱛᱤᱱ ᱡᱚᱦᱚᱜ, ᱩᱱ ᱡᱚᱦᱚᱜ ᱮᱢ ᱴᱷᱤᱠᱟᱹᱭᱟ᱾ ᱠᱤᱱᱛᱩ ᱤᱧ ᱫᱩᱧ ᱴᱷᱤᱠᱟᱹ ᱧᱟᱢ ᱠᱮᱭᱟ ᱱᱚᱣᱟ ᱫᱚ ᱟᱫ ᱠᱟᱱᱟ, ᱚᱱᱟᱛᱮ ᱚᱸᱰᱮ ᱠᱷᱚᱱᱤᱧ ᱥᱟᱦᱟᱭᱮᱱᱟ᱾ ᱚᱱᱟᱛᱮ ᱡᱟᱦᱟᱸ ᱜᱮ ᱱᱟᱜ ᱛᱟᱵᱚᱱ ᱟᱸᱡᱚᱢ ᱯᱮ, ᱟᱸᱡᱚᱢ ᱠᱟᱛᱮ ᱯᱮ ᱨᱩᱦᱤᱫᱟ, ᱚᱱᱟᱧ ᱵᱟᱲᱟᱭᱟ᱾ ᱪᱤᱠᱟᱹᱛᱮ ᱡᱟᱦᱟᱸᱭ ᱦᱚᱲᱟᱜ ᱟᱡᱟᱜ ᱠᱟᱛᱷᱟᱢ ᱨᱚᱲ ᱜᱚᱫ ᱠᱟᱜᱼᱟ ᱴᱟᱴᱠᱟ, ᱦᱟᱹᱥᱩ ᱜᱚᱫ ᱟᱠᱟᱫᱮ ᱠᱷᱟᱱ ᱴᱟᱴᱠᱟ ᱱᱟᱜ ᱠᱚᱢᱮᱱᱴ ᱨᱮ ᱢᱮᱱ ᱜᱚᱫ ᱠᱟᱜᱼᱟ, "ᱱᱩᱭ ᱥᱟᱞᱟᱜ ᱜᱟᱛᱮ ᱴᱷᱮᱲᱮ ᱵᱚᱦᱚᱜ", ᱚᱱᱟ ᱜᱮ ᱱᱟᱜ ᱠᱚ ᱨᱚᱲ ᱜᱚᱫ ᱠᱟᱜᱼᱟ, ᱱᱚᱝᱠᱟᱭ ᱢᱮᱱᱮᱜᱼᱟ᱾ ᱟᱫᱚ ᱚᱱᱟᱛᱮ ᱢᱟ ᱟᱯᱮ ᱜᱮ ᱵᱤᱪᱟᱹᱨ ᱯᱮ, ᱟᱢ ᱚᱠᱟ ᱯᱟᱥᱴᱟᱜ ᱠᱟᱱᱟᱢ ᱚᱱᱟ ᱫᱚ ᱩᱭᱦᱟᱹᱨ ᱴᱷᱤᱠ ᱢᱮ᱾ ᱟᱞᱮ ᱫᱚᱞᱮ ᱟᱞᱮ ᱯᱟᱥᱴᱟ ᱴᱷᱤᱠ ᱟᱠᱟᱱᱟ ᱵᱷᱟᱹᱭ, ᱟᱨ ᱦᱟᱱᱟ ᱯᱟᱥᱴᱟ ᱨᱮᱢ ᱛᱟᱦᱮᱱ ᱠᱷᱟᱱ ᱫᱚ ᱱᱟᱜ ᱵᱷᱟᱜᱽ ᱫᱚ ᱟᱞᱮᱭᱟᱜ ᱜᱮ ᱰᱷᱮᱨᱚᱜᱼᱟ᱾ ᱪᱚᱞᱚ, ᱮᱱᱠᱷᱟᱱ ᱫᱤᱥᱚᱢ ᱦᱚᱲ ᱠᱚ, ᱟᱯᱮ ᱠᱚᱣᱟᱜ ᱪᱮᱫ ᱩᱭᱦᱟᱹᱨ ᱫᱷᱟᱨᱟ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱨᱚᱡᱚ ᱚᱠᱟ ᱥᱮᱱᱮ ᱰᱟᱦᱟᱨᱟᱭᱮᱫ ᱵᱚᱱᱟᱭ, ᱡᱩᱫᱤ ᱨᱚᱡᱚ ᱵᱚᱱ ᱢᱟᱱᱟᱣᱮᱫ ᱠᱷᱟᱱ, ᱩᱭᱦᱟᱹᱨ ᱛᱟᱵᱚᱱ ᱯᱮ᱾ ᱥᱩᱫᱷᱩ ᱫᱚᱨᱥᱚᱠ ᱟᱞᱚᱯᱮ ᱛᱟᱦᱮᱱᱟ, ᱵᱷᱤᱰᱤᱭᱳ ᱥᱮᱭᱟᱨ ᱛᱟᱵᱚᱱ ᱯᱮ ᱟᱨ ᱩᱭᱦᱟᱹᱨ ᱛᱟᱵᱚᱱ ᱯᱮ᱾ ᱟᱭᱢᱟ ᱥᱟᱨᱦᱟᱣ ᱱᱤᱞᱚᱢᱚᱱᱤ ᱜᱚᱢᱠᱮ, ᱚᱱᱟ ᱥᱟᱶᱛᱮ ᱵᱷᱚᱵᱮᱱᱫᱚᱨ ᱜᱚᱢᱠᱮ, ᱟᱹᱵᱤᱱ ᱟᱹᱵᱤᱱᱟᱜ ᱠᱟᱛᱷᱟ ᱵᱤᱱ ᱫᱚᱦᱚ ᱠᱮᱫᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾ ᱡᱚᱦᱟᱨ᱾